ᱥᱟᱱᱟᱢ ᱠᱚ ᱛᱟᱞᱟᱨᱮ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱯᱟᱦᱴᱟ ᱥᱮᱱ ᱠᱷᱚᱱ ᱟᱯᱮ ᱥᱟᱱᱟᱢ ᱠᱚ ᱛᱟᱞᱟᱨᱮ ᱟᱹᱞᱤᱧᱟᱜ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱫᱮᱞᱟ ᱵᱚᱱ ᱛᱮᱦᱮᱧ ᱢᱤᱫ ᱱᱚᱝᱠᱟᱱ ᱥᱟᱛᱟᱢ ᱤᱫᱤ ᱠᱟᱛᱮᱱ ᱱᱚᱣᱟ ᱟᱵᱚᱣᱟᱜ ᱱᱤᱨᱚᱲ ᱡᱤᱣᱤ ᱟᱠᱷᱲᱟ ᱨᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮ ᱛᱟᱵᱚᱱᱟ᱾ ᱱᱚᱜᱼᱚᱭ ᱟᱵᱚ ᱥᱟᱨᱱᱟ ᱢᱤᱰᱤᱭᱟ ᱱᱚᱣᱟ ᱱᱤᱭᱩᱡᱽ ᱟᱠᱷᱲᱟ ᱨᱮ ᱛᱤᱱᱟᱹᱝ ᱫᱤᱱ ᱞᱟᱦᱟ ᱠᱷᱚᱱ ᱛᱟᱦᱮᱱ ᱥᱟᱨᱱᱟ ᱢᱤᱰᱤᱭᱟ ᱠᱟᱹᱢᱤ ᱦᱚᱨᱟ ᱪᱟᱹᱞᱩ ᱥᱟᱹᱜᱩᱱᱚᱜ ᱠᱟᱱ ᱛᱟᱦᱮᱱ, ᱢᱮᱱᱠᱷᱟᱱ ᱛᱤᱱᱟᱹᱝ ᱜᱟᱱ ᱮᱴᱠᱮᱴᱚᱬᱮ ᱫᱟᱨᱟᱭ ᱛᱮ ᱡᱚᱛᱚ ᱫᱤᱱ ᱞᱮᱠᱟ ᱡᱟᱣ ᱞᱮᱠᱟ ᱚᱱᱟ ᱱᱤᱨᱚᱲ ᱡᱤᱣᱤ ᱟᱠᱷᱲᱟ ᱨᱮ ᱦᱚᱲᱢᱚ ᱡᱤᱣᱤ ᱱᱤᱨᱚᱲ ᱱᱤᱥᱴᱟᱹ ᱟᱨ ᱱᱟᱭ ᱱᱟᱯᱟᱭ ᱛᱟᱦᱮᱱ ᱞᱟᱹᱜᱤᱫ ᱛᱤᱱᱟᱹᱝ ᱜᱟᱱ ᱵᱷᱤᱰᱤᱭᱳ ᱠᱚ ᱟᱨ ᱛᱤᱱᱟᱹᱝ ᱜᱟᱱ ᱴᱤᱯᱥ ᱠᱚᱦᱚᱸ ᱵᱟᱝ ᱵᱚᱱ ᱥᱮᱴᱮᱨ ᱫᱟᱲᱮᱭᱟᱫ ᱯᱮᱭᱟ᱾ ᱚᱱᱟ ᱞᱟᱹᱜᱤᱫ ᱛᱮ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱯᱮ ᱥᱟᱱᱟᱢ ᱠᱚ ᱚᱱᱛᱚᱨ ᱡᱤᱣᱤ ᱛᱟᱞᱟᱨᱮ ᱟᱞᱮ ᱤᱠᱟᱹ ᱞᱮ ᱠᱷᱚᱡᱚᱜ ᱠᱟᱱᱟ ᱟᱨ ᱤᱠᱟᱹ ᱞᱮᱭᱟ ᱯᱮ ᱢᱮᱱᱛᱮ ᱟᱞᱮ ᱞᱮ ᱟᱥᱚᱜᱼᱟ᱾ ᱟᱫᱚ ᱫᱮᱞᱟ ᱵᱚᱱ ᱱᱩᱭ ᱥᱟᱨᱱᱟ ᱢᱤᱰᱤᱭᱟ ᱴᱤᱢ ᱱᱚᱣᱟ ᱱᱤᱨᱚᱲ ᱡᱤᱣᱤ ᱟᱠᱷᱲᱟ ᱨᱮ ᱟᱨ ᱢᱤᱫ ᱱᱚᱝᱠᱟᱱ ᱢᱤᱫᱴᱟᱝ ᱞᱟᱹᱠᱛᱤᱭᱟᱱᱟᱜ ᱜᱟᱯᱟᱞᱢᱟᱨᱟᱣ ᱮ ᱥᱟᱡᱟᱣ ᱥᱟᱯᱲᱟᱣ ᱟᱠᱟᱫ ᱵᱚᱱᱟᱭ᱾ ᱚᱱᱟ ᱫᱚ ᱢᱮᱱᱫᱚ ᱟᱵᱚ ᱫᱤᱱᱟᱹᱢ ᱡᱤᱣᱤ ᱨᱮ ᱚᱠᱟ ᱞᱮᱠᱟ ᱵᱚᱱ ᱛᱟᱦᱮᱱᱟ, ᱪᱮᱫ ᱞᱮᱠᱟ ᱵᱚᱱ ᱡᱚᱢ ᱧᱩᱭᱟ, ᱚᱠᱟ ᱞᱮᱠᱟ ᱞᱟᱭᱤᱯᱷ ᱥᱴᱟᱭᱤᱞ ᱵᱚᱱ ᱢᱮᱱᱴᱮᱱᱟ, ᱫᱟᱨᱟᱭ ᱛᱮ ᱡᱮ ᱜᱟᱯᱟ ᱢᱮᱭᱟᱝ ᱵᱚᱛᱚᱨ ᱜᱮ ᱦᱤᱡᱩᱜ ᱠᱟᱱ ᱞᱮᱠᱟᱱ ᱵᱷᱟᱭᱨᱟᱥ ᱡᱤᱵᱟᱬᱩ ᱠᱚᱦᱚᱸ ᱟᱵᱚ ᱠᱚ ᱵᱟᱝ ᱠᱚ ᱟᱴᱟᱠ ᱫᱟᱲᱮᱭᱟᱵᱚᱱᱟ᱾ ᱚᱱᱟ ᱵᱮᱢᱟᱨ ᱧᱩᱛᱩᱢ ᱪᱮ ᱩᱱᱤ ᱡᱤᱵᱟᱬᱩ ᱨᱮᱱᱟᱝ ᱧᱩᱛᱩᱢ ᱯᱟᱞᱮᱱ ᱡᱚᱛᱚ ᱦᱚᱲ ᱜᱮᱵᱚᱱ ᱵᱟᱲᱟᱭ ᱟᱠᱟᱫ ᱜᱮᱭᱟ᱾ ᱱᱚᱣᱟ ᱟᱵᱚ ᱵᱷᱟᱨᱚᱛ ᱥᱩᱢᱩᱝ ᱫᱚ ᱵᱟᱝᱟ, ᱵᱷᱟᱨᱚᱛ ᱥᱟᱶ ᱞᱟᱜᱟᱣ ᱢᱮᱱᱟᱜ ᱟᱠᱟᱫ ᱡᱟᱦᱟᱸ ᱜᱮ ᱵᱟᱨᱦᱮ ᱫᱤᱥᱚᱢ ᱠᱚ, ᱯᱩᱨᱟᱹ ᱢᱮᱱᱫᱚ ᱫᱷᱟᱹᱨᱛᱤ ᱨᱮ ᱱᱚᱣᱟ ᱢᱤᱫᱴᱟᱝ ᱟᱹᱰᱤ ᱢᱟᱨᱟᱝ ᱦᱩᱞᱟᱹ ᱪᱟᱢᱠᱟᱭ ᱛᱤᱸᱜᱩ ᱨᱟᱠᱟᱵ ᱦᱚᱪᱚ ᱟᱠᱟᱫᱼᱟ᱾ ᱵᱟᱧᱪᱟᱣ ᱨᱮᱱᱟᱝ ᱨᱟᱦᱟ ᱟᱫᱚᱜ ᱠᱟᱱᱟ᱾ ᱚᱠᱟ ᱞᱮᱠᱟ ᱛᱮᱵᱚᱱ ᱵᱟᱧᱪᱟᱣᱜᱼᱟ, ᱪᱮᱫ ᱵᱚᱱ ᱪᱤᱠᱟᱹᱭᱟ, ᱪᱮᱫ ᱫᱚ ᱵᱟᱝᱟ, ᱪᱮᱫ ᱦᱚᱨ ᱰᱟᱦᱟᱨ ᱵᱚᱱ ᱛᱟᱲᱟᱢᱟ, ᱱᱚᱣᱟ ᱠᱳᱨᱳᱱᱟ ᱵᱷᱟᱭᱨᱟᱥ ᱪᱮ ᱠᱳᱨᱳᱱᱟ ᱵᱮᱢᱟᱨ ᱠᱷᱚᱱ ᱚᱠᱟ ᱞᱮᱠᱟᱛᱮ ᱟᱵᱚ ᱵᱚᱱ ᱢᱩᱠᱛᱤᱜᱼᱟ, ᱱᱚᱣᱟ ᱠᱚ ᱤᱫᱤ ᱠᱟᱛᱮᱱ ᱜᱮ᱾ ᱟᱨ ᱱᱚᱣᱟ ᱠᱳᱨᱳᱱᱟ ᱵᱷᱟᱭᱨᱟᱥ ᱡᱟᱱᱟᱢ ᱨᱮᱱᱟᱝ ᱠᱟᱨᱚᱱ ᱪᱮᱫ ᱠᱟᱱᱟ, ᱟᱨ ᱵᱟᱝᱠᱷᱟᱱ ᱡᱩᱫᱤ ᱜᱮ ᱠᱳᱨᱳᱱᱟ ᱵᱷᱟᱭᱨᱟᱥ ᱥᱟᱹᱨᱤ ᱛᱮᱜᱮ ᱡᱟᱱᱟᱢ ᱟᱠᱟᱱᱟ ᱟᱵᱚ ᱫᱷᱟᱹᱨᱛᱤ ᱨᱮ ᱪᱮ ᱱᱚᱣᱟ ᱵᱤᱥᱥᱚ ᱨᱮ, ᱠᱳᱨᱳᱱᱟ ᱵᱷᱟᱭᱨᱟᱥ ᱢᱩᱪᱟᱹᱫ ᱨᱮᱱᱟᱝ ᱦᱚᱨ ᱰᱟᱦᱟᱨ ᱫᱚ ᱚᱠᱟ ᱠᱟᱱᱟ, ᱟᱨ ᱵᱟᱝᱠᱷᱟᱱ ᱱᱚᱣᱟ ᱠᱳᱨᱳᱱᱟ ᱵᱷᱟᱭᱨᱟᱥ ᱡᱟᱦᱟᱸ ᱱᱤᱛᱚᱜ ᱟᱹᱪᱩᱨ ᱵᱟᱲᱟᱭ ᱠᱟᱱᱟ, ᱱᱚᱣᱟ ᱠᱚ ᱥᱟᱶ ᱟᱵᱚ ᱢᱟᱹᱱᱢᱤ ᱚᱠᱟ ᱞᱮᱠᱟ ᱵᱚᱱ ᱛᱩᱯᱩᱫ ᱛᱮ ᱠᱳᱨᱳᱱᱟ ᱦᱟᱨᱟᱣ ᱠᱟᱛᱮᱱ ᱢᱟᱹᱱᱢᱤ ᱡᱤᱣᱤ ᱵᱚᱱ ᱡᱚᱭᱮᱭᱟ, ᱱᱚᱣᱟ ᱠᱚ ᱵᱟᱵᱚᱫ ᱛᱮᱜᱮ ᱛᱮᱦᱮᱧᱟᱜ ᱱᱚᱣᱟ ᱟᱵᱚᱣᱟᱜ ᱱᱤᱨᱚᱲ ᱡᱤᱣᱤ ᱟᱠᱷᱲᱟ ᱨᱮ ᱟᱵᱚ ᱛᱩᱞᱩᱡ ᱥᱮᱴᱮᱨ ᱢᱮᱱᱟᱜ ᱠᱤᱱᱟ᱾ ᱱᱤᱛ ᱱᱟᱦᱟᱜ ᱩᱱᱠᱤᱱᱟᱜ ᱪᱤᱛᱟᱹᱨ ᱵᱟᱝ ᱥᱚᱫᱚᱨᱚᱜ ᱠᱟᱱᱟ᱾ ᱩᱱᱠᱤᱱ ᱢᱟᱱᱚᱛᱟᱱ ᱜᱚᱢᱠᱮ ᱛᱤᱠᱤᱱ ᱦᱚᱸᱵᱚᱱ ᱱᱮᱣᱛᱟ ᱠᱤᱱᱟ᱾ ᱩᱱᱠᱤᱱ ᱢᱟᱱᱚᱛᱟᱱ ᱜᱚᱢᱠᱮ ᱫᱚ ᱡᱟᱦᱟᱸᱭ ᱫᱚᱠᱤᱱ ᱵᱟᱝ ᱠᱟᱱᱟ, ᱟᱵᱚ ᱱᱚᱣᱟ ᱱᱤᱨᱚᱲ ᱡᱤᱣᱤ ᱥᱟᱨᱱᱟ ᱢᱤᱰᱤᱭᱟ ᱥᱟᱶ ᱞᱟᱦᱟ ᱠᱷᱚᱱ ᱜᱮ ᱡᱩᱲᱟᱹᱭ ᱨᱮ ᱢᱮᱱᱟᱜ ᱟᱹᱜᱩ ᱟᱠᱟᱫ ᱠᱤᱱᱟ ᱟᱨ ᱱᱤᱛᱚᱜᱟᱜ ᱢᱩᱦᱤᱢ ᱨᱮᱦᱚᱸ ᱩᱱᱠᱤᱱ ᱠᱤᱱ ᱥᱮᱴᱮᱨ ᱟᱠᱟᱱᱟ ᱟᱵᱚ ᱛᱩᱞᱩᱡ᱾ ᱟᱨ ᱟᱵᱚ ᱥᱟᱱᱟᱢ ᱢᱟᱱᱣᱟ ᱠᱚᱠᱤᱱ ᱞᱟᱹᱭ ᱥᱚᱫᱚᱨ ᱟᱵᱚᱱᱟ ᱡᱮ ᱠᱳᱨᱳᱱᱟ ᱵᱷᱟᱭᱨᱟᱥ, ᱠᱳᱨᱳᱱᱟ ᱦᱤᱡᱩᱜ ᱠᱟᱱ ᱵᱮᱢᱟᱨ ᱠᱷᱚᱱ ᱚᱠᱟ ᱞᱮᱠᱟ ᱵᱚᱱ, ᱢᱮᱱᱫᱚ ᱩᱱᱤ ᱴᱷᱮᱱ ᱵᱟᱵᱚᱱ ᱦᱟᱨᱟᱣ ᱦᱚᱪᱚᱜᱼᱟ᱾ ᱱᱚᱣᱟ ᱠᱚ ᱤᱫᱤ ᱠᱟᱛᱮ ᱩᱱᱠᱤᱱ ᱢᱟᱱᱚᱛᱟᱱ ᱜᱚᱢᱠᱮ, ᱡᱟᱦᱟᱸᱭ ᱫᱚᱠᱤᱱ ᱵᱟᱝ ᱠᱟᱱᱟ ᱢᱟᱱᱚᱛᱟᱱ ᱰᱚᱠᱴᱚᱨ ᱥᱭᱟᱢ ᱥᱚᱨᱮᱱ, ᱡᱟᱦᱟᱸᱭ ᱫᱚ ᱟᱭᱩᱨᱵᱮᱫᱤᱠ ᱮᱠᱥᱯᱟᱨᱴ ᱢᱮᱱᱛᱮ ᱦᱚᱸᱵᱚᱱ ᱵᱟᱰᱟᱭ ᱠᱤᱱᱟ᱾ ᱦᱚᱲᱢᱚ ᱡᱤᱣᱤ ᱨᱮ ᱨᱳᱜᱽ ᱟᱡᱟᱨ ᱚᱠᱚᱭ ᱫᱟᱨᱟᱭ ᱛᱮ ᱥᱤᱨᱡᱚᱱᱚᱜ ᱠᱟᱱᱟ, ᱩᱱᱠᱩ ᱠᱚ ᱯᱟᱸᱡᱟ ᱧᱟᱢ ᱞᱟᱹᱜᱤᱫ ᱛᱮ ᱟᱹᱰᱤ ᱜᱮ ᱢᱟᱹᱦᱤᱨ ᱜᱮᱭᱟ ᱠᱤᱱ᱾ ᱠᱚᱴᱚᱠ, ᱮᱢᱥ, ᱡᱟᱦᱟᱸ ᱜᱮ ᱵᱷᱮᱞᱳᱨ ᱠᱚᱨᱮ ᱠᱷᱚᱱ ᱴᱨᱤᱴᱢᱮᱱᱴ ᱠᱟᱛᱮᱱ ᱡᱟᱦᱟᱸ ᱯᱮᱥᱮᱱᱴ ᱠᱚ ᱯᱷᱮᱞ ᱠᱟᱛᱮᱱ ᱠᱚ ᱦᱤᱡᱩᱜ ᱠᱟᱱᱟ, ᱚᱱᱠᱟᱱ ᱯᱮᱥᱮᱱᱴ ᱠᱚ ᱛᱮᱦᱮᱧ ᱟᱹᱠᱤᱱᱟᱜ ᱦᱤᱨᱞᱟᱹ ᱨᱮ ᱢᱩᱪᱟᱹᱫ ᱥᱟᱦᱮᱫ ᱠᱚ ᱤᱫᱤᱭᱮᱫ ᱛᱮ, ᱟᱨ ᱟᱫᱚᱢ ᱫᱚ ᱚᱱᱟ ᱢᱩᱪᱟᱹᱫ ᱥᱟᱦᱮᱫ ᱠᱷᱚᱱ ᱜᱮ ᱟᱨᱦᱚᱸ ᱥᱟᱦᱮᱫ ᱚᱱᱛᱮ ᱠᱤᱱ ᱵᱟᱹᱲᱛᱤ ᱟᱠᱚ ᱠᱟᱱᱟ᱾ ᱚᱱᱠᱟᱱ ᱠᱤᱱ ᱢᱟᱱᱚᱛᱟᱱ ᱜᱚᱢᱠᱮ ᱛᱤᱠᱤᱱ ᱠᱟᱱᱟ ᱠᱤᱱ᱾ ᱩᱱᱠᱤᱱ ᱞᱟᱦᱟᱛᱮ ᱱᱚᱣᱟ ᱟᱵᱚᱣᱟᱜ ᱟᱠᱷᱲᱟ ᱨᱮ ᱠᱤᱰᱱᱤ ᱪᱮᱫ ᱞᱮᱠᱟᱛᱮ ᱠᱷᱟᱨᱟᱯᱚᱜ ᱠᱟᱱᱟ, ᱠᱮᱱᱥᱚᱨ ᱪᱮᱫ ᱞᱮᱠᱟᱛᱮ ᱧᱟᱢᱮᱫ ᱵᱚᱱᱟ, ᱱᱚᱝᱠᱟ ᱢᱤᱫᱴᱟᱝ ᱢᱟᱨᱟᱝ ᱢᱟᱨᱟᱝ ᱰᱤᱡᱤᱡᱽ, ᱡᱟᱦᱟᱸ ᱰᱤᱡᱤᱡᱽ ᱟᱸᱡᱚᱢ ᱛᱮ ᱦᱚᱲ ᱠᱚᱣᱟᱜ ᱢᱚᱱᱮ ᱡᱤᱣᱤ ᱢᱤᱫᱴᱟᱝ ᱵᱚᱛᱚᱨ ᱜᱚᱫᱚᱜᱼᱟ, ᱚᱱᱟ ᱞᱮᱠᱟᱱ ᱵᱮᱢᱟᱨ ᱫᱤᱱᱟᱹᱢ ᱜᱮ ᱩᱱᱠᱤᱱ ᱚᱱᱠᱟᱱ ᱯᱮᱥᱮᱱᱴ ᱠᱤᱱ ᱥᱟᱢᱱᱟᱭᱮᱫ ᱠᱚᱣᱟ ᱟᱨ ᱩᱱᱠᱩ ᱯᱮᱥᱮᱱᱴ ᱠᱚ ᱢᱤᱫᱴᱟᱝ ᱱᱟᱣᱟ ᱡᱤᱣᱤ ᱠᱤᱱ ᱪᱟᱞ ᱟᱠᱚ ᱠᱟᱱᱟ᱾ ᱚᱱᱠᱟᱱ ᱢᱟᱱᱚᱛᱟᱱ ᱜᱚᱢᱠᱮ ᱛᱤᱠᱤᱱ ᱛᱮᱦᱮᱧ ᱟᱵᱚ ᱵᱚᱱ ᱱᱮᱣᱛᱟ ᱟᱹᱜᱩᱭᱮᱫ ᱠᱤᱱᱟ ᱱᱚᱣᱟ ᱟᱵᱚᱣᱟᱜ ᱟᱠᱷᱲᱟ ᱛᱟᱞᱟᱛᱮ᱾ ᱩᱱᱠᱤᱱ ᱢᱟᱱᱚᱛᱟᱱ ᱜᱚᱢᱠᱮ ᱟᱨ ᱡᱟᱦᱟᱸᱭ ᱫᱚᱠᱤᱱ ᱵᱟᱝ ᱠᱟᱱᱟ, ᱩᱱᱠᱤᱱ ᱫᱚ ᱟᱹᱞᱤᱧ ᱠᱷᱚᱱ ᱞᱮᱸᱜᱟ ᱯᱟᱦᱴᱟ ᱨᱮ ᱱᱚᱰᱮ ᱫᱩᱲᱩᱵ ᱢᱮᱱᱟᱜ ᱠᱤᱱᱟ ᱢᱟᱱᱚᱛᱟᱱ ᱰᱚᱠᱴᱚᱨ ᱥᱭᱟᱢ ᱥᱚᱨᱮᱱ ᱜᱚᱢᱠᱮ ᱛᱤᱠᱤᱱ, ᱟᱨ ᱟᱭᱩᱨᱵᱮᱫᱤᱠ ᱮᱠᱥᱯᱟᱨᱴ ᱚᱱᱮ ᱞᱟᱦᱟ ᱛᱮᱞᱤᱧ ᱞᱟᱹᱭ ᱠᱮᱫ ᱜᱮᱭᱟ᱾ ᱟᱫᱚ ᱜᱚᱢᱠᱮ, ᱟᱵᱚ ᱱᱚᱣᱟ ᱥᱟᱨᱱᱟ ᱢᱤᱰᱤᱭᱟ ᱱᱤᱨᱚᱲ ᱡᱤᱣᱤ ᱟᱠᱷᱲᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱡᱚᱦᱟᱨ, ᱡᱚᱦᱟᱨ᱾ ᱦᱮᱸ᱾ ᱡᱚᱦᱟᱨ ᱜᱚᱢᱠᱮ, ᱡᱚᱦᱟᱨ᱾ ᱦᱳᱭ᱾ ᱟᱫᱚ ᱢᱟᱥᱮ, ᱱᱚᱜᱼᱚᱭ ᱱᱤᱛᱚᱜ ᱢᱟ ᱫᱩᱱᱤᱭᱟᱹ ᱨᱮ ᱱᱟᱦᱟᱜ ᱟᱹᱰᱤ ᱡᱳᱨ, ᱢᱮᱱᱫᱚ ᱢᱤᱫ ᱞᱮᱠᱟᱛᱮ ᱡᱟᱹᱯᱤᱫ ᱮ ᱟᱫ ᱟᱠᱟᱫ ᱞᱮᱠᱟᱱ ᱠᱟᱛᱷᱟ ᱠᱟᱱᱟ, ᱡᱮ ᱟᱹᱰᱤ ᱦᱚᱲ ᱟᱠᱚ ᱢᱤᱫᱴᱟᱝ ᱫᱤᱥᱟᱹ ᱟᱫ ᱞᱮᱠᱟ ᱢᱮᱱᱟᱜ ᱠᱚᱣᱟ ᱡᱮ ᱱᱚᱜᱼᱚᱭ ᱫᱟᱨᱟᱭ ᱠᱳᱨᱳᱱᱟ ᱥᱮᱴᱮᱨᱮᱱᱟ, ᱡᱮ ᱪᱮᱫ ᱞᱮᱠᱟᱛᱮ ᱱᱚᱣᱟ ᱠᱳᱨᱳᱱᱟ ᱵᱮᱢᱟᱨ ᱠᱷᱚᱱ ᱵᱚᱱ ᱢᱩᱠᱛᱤ ᱵᱚᱱ ᱧᱟᱢᱟ᱾ ᱛᱚ ᱱᱚᱣᱟ ᱢᱤᱫᱴᱟᱝ ᱟᱹᱰᱤ ᱢᱟᱨᱟᱝ ᱪᱤᱱᱛᱟᱹ ᱨᱮᱱᱟᱜ ᱵᱤᱥᱚᱭ᱾ ᱥᱟᱨᱟ ᱵᱤᱥᱥᱚ ᱨᱮ ᱥᱚᱨᱠᱟᱨ ᱦᱚᱸ ᱵᱷᱟᱵᱽᱱᱟ ᱩᱛᱟᱹᱨ ᱮᱱᱟᱭ, ᱡᱟᱦᱟᱸᱭ ᱱᱟ ᱣᱟᱨᱞᱰ ᱚᱨᱜᱟᱱᱟᱭᱡᱮᱥᱚᱱ ᱵᱚᱱ ᱢᱮᱛᱟᱭ ᱠᱟᱱᱟ, ᱣᱟᱨᱞᱰ ᱦᱮᱞᱛᱷ ᱚᱨᱜᱟᱱᱟᱭᱡᱮᱥᱚᱱ, ᱩᱱᱤ ᱦᱚᱸ ᱢᱤᱫᱴᱟᱝ ᱟᱹᱰᱤ ᱵᱷᱟᱵᱽᱱᱟ ᱨᱮ ᱯᱟᱲᱟᱣ ᱮᱱᱟᱭ ᱡᱮ ᱱᱚᱝᱠᱟᱱ ᱵᱮᱢᱟᱨ ᱠᱷᱚᱱ ᱪᱮᱫ ᱞᱮᱠᱟ ᱛᱮᱵᱚᱱ ᱚᱣᱟᱨᱚᱜᱼᱟ᱾ ᱠᱟᱛᱮᱱ ᱛᱤᱱᱟᱹᱜ ᱜᱟᱱ ᱯᱚᱱᱚᱛ ᱨᱮᱱ ᱥᱤᱨᱟᱹ ᱢᱚᱱᱛᱨᱤ ᱠᱚᱦᱚᱸ, ᱡᱟᱦᱟᱸ ᱞᱮᱠᱟ ᱳᱰᱤᱥᱟ ᱦᱩᱭᱮᱱ, ᱦᱟᱱᱛᱮ ᱩᱛᱛᱚᱨ ᱯᱨᱚᱫᱮᱥ ᱦᱩᱭᱮᱱ, ᱱᱚᱝᱠᱟ ᱟᱵᱚ ᱵᱷᱟᱨᱚᱛ ᱨᱮᱱᱟᱝ 11-12ᱴᱤ ᱯᱚᱱᱚᱛ ᱨᱮᱱ ᱥᱤᱨᱟᱹ ᱢᱚᱱᱛᱨᱤ ᱠᱚ ᱥᱠᱩᱞ, ᱠᱚᱞᱮᱡᱽ, ᱦᱚᱲ ᱵᱷᱤᱲᱚᱜ ᱴᱷᱟᱶ ᱠᱚ ᱠᱚ ᱪᱷᱩᱴᱤ ᱠᱟᱫᱟ, ᱡᱮ ᱱᱚᱣᱟ ᱠᱳᱨᱳᱱᱟ ᱵᱮᱢᱟᱨ ᱟᱵᱚ ᱟᱞᱚᱭ ᱟᱴᱟᱠ ᱫᱟᱲᱮᱭᱟᱵᱚᱱ ᱢᱟ᱾ ᱟᱞᱚᱭ ᱩᱪᱟᱹᱲ ᱱᱟᱪᱟᱲ ᱟᱵᱚᱱ ᱢᱟ, ᱦᱮᱸ ᱥᱮ᱾ ᱛᱚ ᱱᱚᱣᱟ ᱢᱟ ᱱᱚᱝᱠᱟ ᱢᱤᱫᱴᱟᱝ ᱵᱮᱢᱟᱨ, ᱛᱚ ᱮᱠᱪᱩᱭᱮᱞᱤ ᱜᱚᱢᱠᱮ ᱟᱹᱵᱤᱱ ᱴᱷᱮᱱ ᱠᱷᱚᱱ ᱠᱟᱹᱡ ᱟᱞᱮ ᱠᱚ ᱵᱟᱲᱟᱭ ᱥᱟᱱᱟ ᱞᱮᱭᱟ, ᱡᱟᱦᱟᱸ ᱜᱮ ᱫᱤᱥᱚᱢ ᱢᱟᱱᱣᱟ ᱠᱚ, ᱡᱮ ᱠᱳᱨᱳᱱᱟ ᱵᱮᱢᱟᱨ ᱮᱠᱪᱩᱭᱮᱞᱤ ᱫᱚ ᱪᱮᱫ ᱠᱟᱱᱟ, ᱪᱮᱫᱟᱜ ᱱᱩᱱᱟᱹᱜ ᱵᱚᱛᱚᱨᱚᱜ ᱨᱮᱱᱟᱜ ᱫᱚᱨᱠᱟᱨ? ᱢᱟᱱᱮ ᱟᱹᱵᱤᱱᱟᱜ ᱵᱷᱟᱥᱟ ᱠᱷᱚᱱ ᱡᱟᱦᱟᱱᱟᱜ ᱵᱤᱱ ᱞᱟᱹᱭ ᱥᱚᱫᱚᱨ ᱟᱵᱚᱱᱟ᱾ ᱟᱪᱪᱷᱟ, ᱠᱳᱨᱳᱱᱟ ᱵᱤᱥᱚᱭ ᱛᱮᱞᱤᱧ ᱢᱮᱱᱮᱫᱼᱟ, ᱡᱟᱦᱟᱱ ᱵᱮᱢᱟᱨ ᱜᱮ ᱵᱟᱝᱠᱷᱟᱱ ᱡᱟᱦᱟᱱ ᱵᱷᱟᱭᱨᱟᱥ ᱜᱮ, ᱟᱹᱞᱤᱧᱟᱜ ᱢᱮᱱ ᱫᱚ ᱱᱚᱣᱟ ᱠᱟᱱᱟ ᱡᱮ ᱵᱟᱝ ᱵᱚᱛᱚᱨᱚᱜ ᱞᱮᱠᱟᱱ ᱪᱤᱡᱽ ᱦᱚᱸ ᱵᱟᱝ ᱠᱟᱱᱟ, ᱪᱮ ᱥᱚᱠᱛᱚ ᱵᱚᱛᱚᱨᱚᱜ ᱞᱮᱠᱟᱱ ᱡᱤᱱᱤᱥ ᱦᱚᱸ ᱵᱟᱝ ᱠᱟᱱᱟ᱾ ᱠᱟᱛᱷᱟ ᱦᱩᱭᱱᱟ ᱱᱚᱣᱟ ᱪᱮᱫ ᱞᱮᱠᱟ ᱨᱮᱵᱚ ᱥᱟᱦᱟᱭᱟ ᱟᱨ ᱱᱚᱣᱟ ᱪᱮᱫ ᱞᱮᱠᱟ ᱨᱮᱵᱚ ᱫᱟᱵᱚᱱᱟ, ᱤᱱᱟᱹ ᱵᱟᱨᱭᱟ ᱡᱤᱱᱤᱥ ᱵᱚ ᱡᱩᱫᱤ ᱦᱚᱨ ᱰᱟᱦᱟᱨ ᱵᱚ ᱯᱟᱸᱡᱟ ᱥᱮᱴᱮᱨ ᱞᱮᱠᱷᱟᱱ, ᱮᱱᱠᱷᱟᱱ ᱫᱚ ᱪᱤᱱᱛᱟᱹ ᱦᱚᱸ ᱵᱟᱭ ᱯᱟᱲᱟᱜᱼᱟ᱾ ᱟᱨ ᱱᱚᱣᱟ ᱨᱮᱱᱟᱜ ᱚᱨᱛᱷᱚ ᱫᱚ ᱱᱚᱣᱟ ᱫᱚ ᱵᱟᱝ ᱠᱟᱱᱟ ᱡᱮ ᱛᱮᱦᱮᱧ ᱢᱤᱫᱴᱤᱡ ᱵᱷᱟᱭᱨᱟᱥ ᱦᱮᱡ ᱟᱠᱟᱱᱟ, ᱵᱟᱠᱷᱟᱱ ᱡᱟᱦᱟᱸ ᱜᱮ ᱯᱷᱞᱩ ᱦᱮᱡ ᱟᱠᱟᱱᱟ, ᱟᱫᱚ ᱟᱵᱚ ᱫᱚ ᱵᱟᱵᱚ ᱪᱤᱱᱛᱟᱹ ᱵᱟᱲᱟᱭᱟ, ᱦᱮᱸ ᱪᱮ? ᱢᱟᱱᱮ ᱦᱩᱭᱩᱜ ᱠᱟᱱᱟ, ᱦᱩᱭ ᱦᱚᱪᱚᱣᱟᱱ, ᱚᱱᱠᱟ ᱠᱟᱛᱷᱟ ᱫᱚ ᱵᱟᱝᱟ᱾ ᱪᱤᱠᱟᱹᱛᱮ ᱟᱵᱚ ᱜᱮᱵᱚ, ᱟᱵᱚ ᱱᱤᱡᱮ ᱵᱚ ᱪᱟᱦᱟᱣ ᱞᱮᱱᱟ, ᱱᱚᱣᱟ ᱠᱚᱨᱮ ᱠᱷᱚᱱ ᱫᱚᱵᱚ ᱵᱟᱧᱪᱟᱣ ᱫᱟᱲᱮᱭᱟᱜᱼᱟ᱾ ᱟᱨ ᱟᱵᱚ ᱵᱟᱵᱚ ᱪᱟᱦᱟᱣ ᱠᱷᱟᱱ ᱫᱚ ᱚᱠᱚᱭ ᱵᱟᱧᱪᱟᱣ ᱵᱚᱱᱟ? ᱦᱮᱸ ᱪᱮ ᱵᱟᱝ? ᱚᱱᱟ ᱪᱤᱠᱟᱹ ᱟᱵᱚ ᱫᱚ ᱢᱟᱱᱮ ᱡᱟᱦᱟᱱᱟᱜ ᱜᱮ ᱦᱮᱡ ᱮᱱ, ᱟᱞᱚ ᱵᱚ ᱪᱤᱱᱛᱟᱹ ᱩᱛᱟᱹᱨᱟ, ᱚᱱᱠᱟ ᱠᱟᱛᱷᱟ ᱦᱚᱸ ᱵᱟᱝᱟ᱾ ᱟᱨ ᱪᱮ ᱪᱤᱱᱛᱟᱹ ᱛᱮᱵᱚ ᱜᱩᱡᱩᱜᱼᱟ, ᱜᱚᱡ ᱩᱛᱟᱹᱨᱚᱜᱼᱟ ᱵᱚ, ᱫᱤᱱ ᱜᱮᱵᱚ ᱪᱤᱱᱛᱟᱹ ᱟᱠᱟ ᱵᱚ ᱛᱟᱦᱮᱱᱟ, ᱚᱱᱟ ᱦᱚᱸ ᱢᱤᱫᱴᱤᱡ ᱢᱟᱱᱮ ᱢᱤᱫᱴᱤᱡ ᱢᱩᱨᱩᱠ ᱟᱨ ᱵᱚᱠᱟ ᱞᱮᱠᱟᱱ ᱵᱤᱥᱚᱭ ᱮᱱᱟ, ᱦᱮᱸ ᱪᱮ? ᱛᱚ ᱱᱚᱣᱟ ᱵᱷᱟᱭᱨᱟᱥ ᱠᱟᱛᱷᱟ ᱞᱤᱧ ᱢᱮᱱᱮᱫᱼᱟ ᱪᱮ, ᱱᱚᱰᱮ ᱱᱚᱝᱠᱟᱱ ᱠᱟᱛᱷᱟ ᱱᱟᱦᱟᱜ ᱞᱤᱧ ᱢᱮᱱᱟ, ᱡᱮᱢᱚᱱ ᱱᱚᱣᱟ ᱠᱟᱛᱷᱟ ᱠᱚ ᱢᱮᱱ ᱞᱮᱠᱷᱟᱱ ᱯᱟᱪᱮᱫ ᱟᱹᱰᱤ ᱰᱷᱮᱨ ᱦᱚᱲ ᱠᱚ ᱟᱹᱲᱤᱥᱚᱜᱼᱟ, ᱟᱹᱰᱤ ᱰᱷᱮᱨ ᱛᱟᱵᱚ ᱞᱟᱦᱟ ᱟᱠᱟᱱ ᱡᱟᱦᱟᱱᱟᱜ ᱠᱚᱜᱮ ᱰᱮᱵᱷᱞᱚᱯᱢᱮᱱᱴ ᱡᱟᱦᱟᱸ ᱠᱚ ᱦᱩᱭ ᱟᱠᱟᱱᱟ, ᱚᱱᱟ ᱠᱚᱨᱮ ᱦᱚᱸ ᱱᱚᱣᱟ ᱨᱮᱱᱟᱜ ᱠᱟᱨᱚᱱ ᱢᱮᱱᱟᱜᱼᱟ, ᱦᱮᱸ ᱪᱮ? ᱟᱹᱵᱤᱱ ᱢᱤᱫ ᱠᱟᱛᱷᱟ ᱞᱤᱧ ᱢᱮᱛᱟ ᱵᱤᱱ ᱠᱟᱱᱟ, ᱢᱟᱹᱱᱢᱤ ᱫᱚᱠᱚ, ᱟᱵᱚ ᱵᱚ ᱵᱟᱲᱟᱭᱟ, ᱵᱩᱦᱤ ᱠᱚᱨᱮ ᱦᱚᱸ ᱵᱚ ᱯᱟᱲᱦᱟᱜ ᱛᱟᱦᱮᱸᱫ, ᱥᱮᱫᱟᱭ ᱫᱚ ᱟᱵᱚ ᱫᱚ ᱵᱤᱨ ᱨᱮᱵᱚ ᱛᱟᱦᱮᱸ ᱠᱟᱱᱟ᱾ ᱛᱚ ᱵᱤᱨ ᱨᱮᱵᱚ ᱛᱟᱦᱮᱸ ᱠᱟᱱᱟ, ᱫᱟᱨᱮ ᱨᱮᱵᱚ ᱡᱟᱹᱯᱤᱫᱮᱫ ᱛᱟᱦᱮᱸᱫ, ᱥᱤᱠᱲᱤᱡ ᱦᱚᱸ ᱢᱮᱱᱟᱜ ᱠᱚ ᱛᱟᱦᱮᱸᱫ ᱜᱮ, ᱵᱤᱧ ᱵᱟᱵᱮᱨ ᱦᱚᱸᱠᱚ ᱛᱟᱦᱮᱱ ᱠᱟᱱ ᱛᱟᱦᱮᱸᱫ ᱜᱮ, ᱦᱮᱸ ᱪᱮ? ᱟᱫᱚ ᱤᱱᱟᱹ ᱛᱩᱞᱩᱡ ᱛᱮ ᱢᱟᱱᱮ ᱵᱤᱧ ᱵᱟᱵᱮᱨ, ᱥᱤᱠᱲᱤᱡ ᱮᱢᱟᱱ ᱛᱮᱢᱟᱱ, ᱢᱟᱱᱮ ᱚᱸᱰᱮ ᱫᱚ ᱯᱷᱤᱞᱴᱟᱨ ᱫᱟᱜ ᱦᱚᱸ ᱵᱟᱵᱚ ᱧᱩᱭᱮᱫ ᱛᱟᱦᱮᱸᱫ, ᱦᱮᱸ ᱪᱮ? ᱪᱮ ᱢᱚᱥᱟᱨᱤ ᱠᱟᱛᱮ ᱵᱚ ᱜᱤᱛᱤᱡ ᱠᱟᱱ ᱛᱟᱦᱮᱸᱫ? ᱵᱟᱝ᱾ ᱪᱮ ᱚᱠᱟ ᱮᱥᱤ ᱠᱩᱞᱟᱨ ᱵᱚ ᱪᱟᱹᱞᱩᱭᱮᱫ ᱛᱟᱦᱮᱸᱫ? ᱵᱟᱝ᱾ ᱪᱮ ᱪᱮᱫ ᱦᱚᱸ ᱵᱟᱭ ᱛᱟᱦᱮᱸ ᱠᱟᱱᱟ᱾ ᱪᱮ ᱟᱵᱚ ᱯᱷᱮᱱᱚᱞ ᱵᱚ ᱤᱭᱩᱡᱮᱫ ᱛᱟᱦᱮᱸᱫ ᱚᱸᱰᱮ? ᱵᱟᱝ᱾ ᱪᱮ ᱡᱟᱦᱟᱱᱟᱜ ᱜᱮ ᱚᱱᱠᱟ ᱢᱟᱱᱮ ᱢᱟᱱᱮ ᱥᱮᱱᱤᱴᱟᱨᱤ ᱪᱤᱡᱽ ᱦᱚᱸ ᱛᱟᱵᱚ ᱵᱟᱭ ᱛᱟᱦᱮᱸ ᱠᱟᱱᱟ᱾ ᱦᱮᱸ᱾ ᱫᱟᱨᱮ ᱨᱮᱵᱚ ᱡᱟᱹᱯᱤᱫᱮᱫ ᱛᱟᱦᱮᱸᱫ, ᱫᱟᱨᱮ ᱨᱮ ᱵᱟᱝᱠᱷᱟᱱ ᱫᱷᱤᱨᱤ ᱨᱮ, ᱟᱹᱰᱤ ᱯᱨᱚᱠᱟᱨ ᱚᱱᱠᱟ ᱵᱚ ᱛᱟᱦᱮᱸ ᱠᱟᱱᱟ᱾ ᱛᱚ ᱱᱚᱣᱟ ᱡᱟᱦᱟᱸ ᱛᱤᱱᱟᱹᱜ ᱜᱮ ᱵᱮᱢᱟᱨ ᱦᱩᱭᱩᱜᱼᱟ, ᱵᱷᱟᱭᱨᱟᱥ ᱦᱩᱭᱩᱜᱼᱟ, ᱡᱟᱦᱟᱱᱟᱜ ᱜᱮ, ᱢᱟᱲᱟᱝ ᱠᱷᱚᱱ ᱧᱮᱞ ᱵᱤᱱ ᱥᱣᱟᱭᱤᱱ ᱯᱷᱞᱩ, ᱪᱮ ᱟᱨ ᱵᱟᱝᱠᱷᱟᱱ ᱱᱩᱠᱩ ᱢᱟᱱᱮ ᱵᱟᱨᱰ ᱯᱷᱞᱩ ᱠᱚ, ᱪᱮ ᱟᱨ ᱵᱟᱝᱠᱷᱟᱱ ᱡᱟᱦᱟᱱᱟᱜ ᱠᱚᱜᱮ ᱦᱩᱭᱩᱜᱼᱟ, ᱦᱮᱸ ᱪᱮ? ᱢᱟᱨᱟᱛᱢᱚᱠ᱾ ᱦᱚᱸ, ᱡᱟᱦᱟᱸ ᱦᱩᱭᱩᱜᱼᱟ, ᱱᱚᱣᱟ ᱨᱮᱱᱟᱜ ᱛᱤᱱᱟᱹᱜ ᱜᱟᱱ ᱠᱟᱨᱚᱱ ᱢᱮᱱᱟᱜᱼᱟ, ᱚᱱᱟ ᱫᱚ ᱨᱤᱭᱮᱞ ᱠᱟᱛᱷᱟ ᱠᱟᱱᱟ, ᱫᱤᱥᱚᱢ ᱫᱩᱱᱤᱭᱟᱹ ᱦᱚᱲ ᱠᱚ ᱯᱟᱹᱛᱭᱟᱹᱜᱼᱟ, ᱵᱟᱠᱚ ᱯᱟᱹᱛᱭᱟᱹᱜᱼᱟ᱾ ᱵᱟᱨᱭᱟ ᱪᱤᱡᱽ ᱢᱮᱱᱟᱜᱼᱟ᱾ ᱢᱤᱫᱴᱤᱡ ᱟᱵᱚ ᱛᱮᱦᱮᱧ ᱢᱤᱫᱴᱤᱡ ᱣᱟᱨᱰ ᱛᱮᱞᱤᱧ ᱢᱮᱱᱟ, ᱥᱟᱭᱮᱱᱥ ᱫᱚ ᱟᱵᱚ ᱫᱚ ᱥᱯᱤᱰ ᱟᱠᱟᱫ ᱵᱚᱱᱟᱭ ᱡᱚᱛᱚᱣᱟᱜ᱾ Speed to born, speed to grow, speed to die. ᱥᱚᱸᱜᱮ ᱡᱟᱱᱟᱢᱚᱜ ᱢᱮ, ᱚᱠᱟ ᱦᱚᱥᱯᱤᱴᱟᱞ ᱨᱮ ᱪᱟᱞᱟᱣ ᱠᱟᱛᱮ, ᱦᱮᱸ ᱪᱮ? ᱦᱮᱸ᱾ ᱡᱮᱢᱚᱱ ᱩᱱᱤ ᱟᱢᱤᱡ ᱮᱨᱟᱢ ᱤᱫᱤ ᱟᱠᱟᱫᱮᱭᱟ ᱧᱮᱞ ᱦᱚᱪᱚ, ᱡᱩᱫᱤ ᱮᱴᱟᱜ ᱦᱤᱞᱳᱜ ᱡᱟᱱᱟᱢᱚᱜ ᱨᱮᱭᱟᱜ ᱢᱮᱱᱟᱜᱼᱟ ᱞᱮᱴᱠᱟ, ᱮᱱᱠᱷᱟᱱ ᱤᱱᱟᱹ ᱦᱤᱞᱳᱜ ᱟᱡᱟᱜ ᱵᱤᱡᱽᱱᱮᱥ ᱵᱟᱭ ᱦᱩᱭ ᱮᱢᱟᱱᱚᱜᱼᱟ᱾ ᱚᱱᱟᱛᱮ ᱤᱱᱟᱹ ᱦᱤᱞᱳᱜ ᱜᱮ ᱟᱹᱵᱤᱱᱤᱡ ᱞᱮᱴᱠᱟᱭ ᱦᱩᱭ ᱦᱚᱪᱚᱭᱟ᱾ ᱡᱩᱫᱤ ᱟᱡ ᱱᱟᱥᱮ ᱞᱮᱴᱠᱟ ᱛᱟᱭ ᱟᱡᱟᱜ ᱜᱚᱨᱵᱷᱟᱥᱚᱭ ᱨᱮ, ᱡᱟᱦᱟᱸ ᱠᱚ ᱢᱮᱛᱟᱜᱼᱟ ᱟᱵᱚᱣᱟᱜ ᱟᱭᱳ ᱚᱲᱟᱜ ᱨᱮ, ᱦᱟᱨᱟ ᱧᱚᱜ ᱟᱠᱟᱱ ᱠᱷᱟᱱ ᱜᱮ ᱢᱮᱱᱟ, "ᱦᱚᱸ, ᱦᱩᱭᱩᱜᱼᱟ, ᱛᱮᱦᱮᱧ ᱜᱮ ᱦᱩᱭᱩᱜᱼᱟ᱾" ᱮᱱᱠᱷᱟᱱ ᱟᱡᱟᱜ ᱛᱟᱭ ᱢᱮᱪᱚᱨ ᱴᱟᱭᱤᱢ ᱵᱟᱭ ᱦᱩᱭ ᱟᱠᱟᱱᱟ᱾ ᱢᱟᱱᱮ ᱵᱚᱰᱤ ᱛᱟᱭ ᱠᱚᱱᱥᱴᱨᱟᱠᱥᱚᱱ ᱠᱷᱟᱱ ᱜᱮ ᱚᱰᱚᱠ ᱜᱤᱰᱤ ᱠᱟᱫᱮᱭᱟ᱾ ᱚᱱᱟ ᱴᱟᱭᱤᱢ ᱨᱮ ᱪᱮᱫ ᱪᱤᱠᱟᱹᱭᱮᱱᱟ? ᱡᱩᱫᱤ ᱟᱡᱟᱜ ᱴᱟᱭᱤᱢ ᱛᱟᱭ ᱵᱟᱭ ᱦᱩᱭ ᱴᱷᱤᱠ ᱟᱠᱟᱱᱟ ᱟᱨ ᱢᱟᱲᱟᱝ ᱨᱮ ᱞᱮᱴᱠᱟᱭ ᱤᱥᱩᱜ ᱠᱟᱱᱟ, ᱮᱱᱠᱷᱟᱱ ᱟᱵᱚᱣᱟᱜ ᱦᱚᱲᱢᱚ ᱨᱮ ᱪᱮᱫ ᱪᱤᱠᱟᱹᱭᱮᱱᱟ? ᱟᱵᱚᱣᱟᱜ ᱤᱢᱤᱭᱩᱱᱤᱴᱤ ᱯᱟᱣᱟᱨ ᱵᱟᱭ ᱰᱮᱵᱷᱞᱚᱯ ᱠᱚᱜᱼᱟ, ᱟᱨ ᱵᱟᱝ ᱟᱵᱚᱣᱟᱜ ᱢᱮᱱᱴᱟᱞ ᱰᱮᱵᱷᱞᱚᱯᱢᱮᱱᱴ ᱠᱟᱹᱢᱤ ᱠᱚ ᱵᱟᱭ ᱦᱩᱭ ᱠᱚᱜᱼᱟ᱾ ᱠᱤᱱᱛᱩ ᱟᱵᱚ ᱢᱤᱫᱴᱤᱡ ᱦᱚᱨᱚᱵᱚᱨᱚ ᱡᱚᱱᱢᱚᱜ ᱢᱟ ᱢᱮᱱᱛᱮ, ᱵᱟᱝᱠᱷᱟᱱ ᱮᱴᱟᱜ ᱦᱚᱥᱯᱤᱴᱟᱞ ᱨᱮ ᱪᱟᱞᱟᱣ ᱮᱢᱟᱱᱚᱜᱼᱟ ᱱᱮᱠᱥᱴ ᱴᱟᱭᱤᱢ, ᱛᱮᱦᱮᱧ ᱜᱮ ᱛᱟᱢ ᱦᱩᱭᱩᱜᱼᱟ ᱞᱮᱴᱠᱟ ᱠᱚ ᱢᱮᱛᱟ ᱵᱤᱱᱟ, ᱟᱨ ᱦᱩᱭ ᱦᱚᱸᱠᱚ ᱦᱩᱭ ᱦᱚᱪᱚᱭᱟ, ᱦᱮᱸ ᱪᱮ? ᱛᱚ ᱥᱟᱭᱮᱱᱥ ᱥᱚᱸᱜᱮ ᱜᱮ ᱡᱚᱱᱢᱚ ᱦᱚᱪᱚ ᱠᱮᱫ ᱵᱤᱱᱟ᱾ ᱛᱟᱨᱯᱚᱨᱮ ᱡᱚᱱᱢᱚ ᱠᱟᱛᱮ ᱦᱟᱱᱟ ᱱᱟᱣᱟ ᱟᱹᱰᱤ ᱯᱨᱚᱠᱟᱨ ᱢᱟᱱᱮ ᱡᱚᱢ ᱵᱚ ᱡᱚᱢᱮᱜᱼᱟ, ᱦᱮᱸ ᱪᱮ? ᱡᱟᱦᱟᱸ ᱡᱤᱱᱤᱥ ᱛᱟᱡᱟ ᱴᱚᱴᱠᱟ ᱡᱟᱦᱟᱸ ᱠᱚ ᱢᱮᱛᱟᱜᱼᱟ ᱯᱷᱨᱮᱥ ᱪᱤᱡᱽ ᱫᱚ ᱵᱟᱵᱚ ᱡᱚᱢᱮᱜᱼᱟ᱾ ᱮᱱᱠᱷᱟᱱ ᱥᱚᱸᱜᱮ ᱵᱚ ᱜᱨᱳᱜ ᱠᱟᱱᱟ, ᱥᱟᱞᱯᱷᱮᱴ ᱞᱮᱠᱟ ᱵᱚ ᱦᱟᱨᱟᱜ ᱠᱟᱱᱟ, ᱦᱮᱸ ᱪᱮ? ᱟᱨ ᱟᱨᱞᱤ ᱴᱩ ᱰᱟᱭ, ᱡᱚᱛᱚᱣᱟᱜ ᱢᱟᱱᱮ ᱚᱱᱠᱟ ᱜᱮᱵᱚ ᱡᱚᱢᱮᱜᱼᱟ᱾ ᱛᱚ ᱱᱚᱣᱟ ᱨᱮᱱᱟᱜ ᱵᱟᱨᱭᱟ ᱜᱮ ᱠᱟᱨᱚᱱ ᱢᱮᱱᱟᱜᱼᱟ, ᱠᱷᱟᱥ ᱠᱚᱨᱮ ᱠᱤ ᱢᱤᱫᱴᱤᱡ ᱠᱟᱨᱚᱱ ᱦᱩᱭᱱᱟ ᱥᱟᱭᱮᱱᱥ ᱱᱩᱱᱟᱹᱜ ᱮ ᱰᱮᱵᱷᱞᱚᱯ ᱟᱠᱟᱫᱼᱟ, ᱟᱹᱰᱤ ᱯᱨᱚᱠᱟᱨ ᱯᱷᱮᱠᱴᱨᱤ, ᱯᱞᱟᱱᱴ, ᱫᱷᱩᱣᱟᱹ ᱮᱢᱟᱱ ᱛᱮᱢᱟᱱ ᱠᱷᱚᱱ ᱮᱦᱚᱵ ᱟᱛᱮ, ᱴᱟᱣᱟᱨ ᱨᱮᱰᱤᱭᱮᱥᱚᱱ ᱠᱷᱚᱱ ᱮᱦᱚᱵ ᱟᱛᱮ, ᱱᱚᱣᱟ ᱠᱚ ᱟᱵᱚᱣᱟᱜ ᱮᱥᱮᱱᱥᱤᱭᱟᱞ ᱪᱟᱵᱟ ᱟᱠᱟᱱᱟ ᱟᱵᱚᱣᱟᱜ ᱵᱚᱰᱤ ᱨᱮ, ᱟᱵᱚ ᱵᱚᱰᱤ ᱨᱮᱧ ᱢᱮᱱᱟ, ᱥᱚᱨᱤ, ᱟᱵᱚᱣᱟᱜ ᱞᱟᱭᱤᱯᱷ ᱨᱮ, ᱟᱵᱚᱣᱟᱜ ᱥᱳᱥᱟᱭᱴᱤ ᱨᱮ ᱥᱳᱥᱟᱞ ᱢᱤᱰᱤᱭᱟ ᱟᱹᱰᱤ ᱮᱥᱮᱱᱥᱤᱭᱟᱞ ᱟᱠᱟᱱᱟ᱾ ᱫᱚᱨᱠᱟᱨᱚᱜ ᱠᱟᱱᱟ ᱟᱵᱚ ᱱᱚᱣᱟ ᱤᱫᱤ ᱛᱮ ᱟᱹᱰᱤ ᱰᱷᱮᱨ ᱡᱤᱱᱤᱥ ᱦᱚᱲ ᱵᱚ ᱵᱟᱰᱟᱭ ᱦᱚᱪᱚᱭᱮᱫ ᱠᱚᱣᱟ᱾ ᱠᱤᱱᱛᱩ ᱥᱳᱥᱟᱞ ᱢᱤᱰᱤᱭᱟ ᱜᱮ ᱢᱤᱫᱴᱤᱡ ᱯᱷᱟᱥᱴ ᱵᱷᱟᱭᱨᱟᱥ ᱠᱟᱱᱟ, ᱥᱟᱭᱮᱱᱥ ᱦᱚᱸ ᱢᱤᱫᱴᱤᱡ ᱵᱷᱟᱭᱨᱟᱥ ᱠᱟᱱᱟ, ᱡᱮ ᱱᱚᱣᱟ ᱱᱚᱝᱠᱟ ᱟᱠᱟᱱᱟ, ᱡᱩᱫᱤ ᱱᱚᱣᱟ ᱠᱚ ᱛᱟᱵᱚ ᱥᱟᱭᱮᱱᱥ ᱮ ᱰᱮᱵᱷᱞᱚᱯᱮᱜᱼᱟ, ᱨᱮᱰᱤᱭᱮᱥᱚᱱ ᱦᱩᱭᱩᱜᱼᱟ, ᱟᱨ ᱵᱟᱝᱠᱷᱟᱱ ᱫᱚ ᱯᱷᱮᱠᱴᱨᱤ ᱯᱞᱟᱱᱴ ᱪᱟᱹᱞᱩᱜᱼᱟ, ᱯᱚᱞᱩᱥᱚᱱ ᱡᱟᱦᱟᱸ ᱛᱤᱱᱟᱹᱜ ᱦᱩᱭ ᱤᱫᱤᱜᱼᱟ, ᱫᱷᱟᱹᱨᱛᱤ ᱨᱮᱱᱟᱜ ᱱᱚᱣᱟ ᱡᱟᱦᱟᱸ ᱠᱚ ᱢᱮᱛᱟᱜᱼᱟ ᱵᱮᱞᱮᱱᱥᱤᱝ, ᱤᱢᱵᱮᱞᱮᱱᱥᱚᱜᱼᱟ᱾ ᱱᱚᱣᱟ ᱫᱷᱟᱹᱨᱛᱤ ᱛᱮᱦᱮᱧ ᱧᱮᱞ ᱵᱤᱱ, ᱥᱤᱛᱩᱝ ᱫᱤᱱᱮ ᱫᱟᱜᱮᱜᱼᱟ ᱥᱚᱠᱛᱚ᱾ ᱫᱟᱜ ᱵᱮᱲᱟ ᱨᱮᱫᱚ, ᱡᱟᱹᱯᱩᱫ ᱵᱮᱲᱟ ᱨᱮᱫᱚ ᱫᱟᱜ ᱫᱚ ᱵᱟᱹᱱᱩᱜ ᱟᱱᱟᱝ᱾ ᱨᱟᱵᱟᱝ ᱡᱚᱦᱚᱜ ᱩᱫᱽᱜᱟᱹᱨ ᱠᱟᱱᱟ, ᱟᱨ ᱵᱟᱝᱠᱷᱟᱱ ᱩᱫᱽᱜᱟᱹᱨ ᱡᱚᱦᱚᱜ ᱦᱚᱸ ᱨᱟᱵᱟᱝ ᱠᱟᱱᱟ᱾ ᱚᱱᱠᱟ ᱢᱟᱱᱮ ᱤᱢᱵᱮᱞᱮᱱᱥ ᱪᱟᱵᱟᱭᱮᱱᱟ, ᱦᱮᱸ ᱪᱮ? ᱠᱷᱟᱱ ᱟᱵᱚᱣᱟᱜ ᱵᱚᱰᱤ ᱨᱮᱱᱟᱜ ᱥᱤᱥᱴᱮᱢ ᱦᱚᱸ ᱪᱮᱧᱡᱚᱜ ᱠᱟᱱᱟ, ᱮᱠ ᱱᱚᱢᱵᱚᱨ ᱠᱟᱛᱷᱟ᱾ ᱟᱨ ᱫᱩᱭ ᱱᱚᱢᱵᱚᱨ ᱠᱟᱛᱷᱟ, ᱟᱵᱚᱣᱟᱜ ᱤᱢᱤᱭᱩᱱᱤᱴᱤ ᱞᱚᱥᱚᱜ ᱠᱟᱱᱟ᱾ ᱪᱮᱫ ᱞᱮᱠᱟ ᱨᱮ ᱵᱟᱲᱟᱭᱟ ᱵᱤᱱ? ᱛᱮᱦᱮᱧ ᱟᱵᱚᱣᱟᱜ ᱰᱤᱭᱩᱴᱤ, ᱱᱮᱪᱟᱨ ᱚᱯᱷ ᱰᱤᱭᱩᱴᱤ ᱛᱟᱵᱚ ᱪᱮᱧᱡᱽ ᱟᱠᱟᱱᱟ᱾ ᱟᱵᱚ ᱫᱚ ᱵᱤᱨ ᱨᱮ ᱢᱟᱲᱟᱝ ᱵᱚ ᱛᱟᱦᱮᱸ ᱠᱟᱱᱟ᱾ ᱦᱳᱭ᱾ ᱵᱤᱨ ᱨᱮᱫᱚ ᱯᱷᱨᱮᱥ ᱡᱤᱱᱤᱥ ᱵᱚ ᱡᱚᱢ ᱛᱟᱦᱮᱸᱫ, ᱟᱨ ᱱᱚᱣᱟ ᱰᱟᱹᱨ ᱠᱷᱚᱱ ᱦᱟᱱᱟ ᱰᱟᱹᱨ ᱵᱚ ᱫᱚᱱ ᱵᱟᱲᱟᱭ ᱛᱟᱦᱮᱸᱫ, ᱥᱤᱠᱟᱨ ᱠᱟᱛᱮᱫ ᱵᱚ ᱡᱚᱢ ᱛᱟᱦᱮᱸᱫ ᱯᱷᱨᱮᱥ ᱡᱤᱱᱤᱥ, ᱱᱳ ᱠᱮᱢᱤᱠᱮᱞ ᱤᱱᱜᱨᱤᱰᱤᱭᱮᱱᱴ, ᱪᱮᱫ ᱦᱚᱸ ᱠᱮᱢᱤᱠᱮᱞ ᱢᱮᱥᱟ ᱡᱤᱱᱤᱥ ᱜᱮ ᱵᱟᱵᱚ ᱡᱚᱢ ᱛᱟᱦᱮᱸᱫ᱾ ᱵᱩᱡᱷᱟᱹᱣ ᱠᱮᱜᱼᱟ ᱵᱤᱱ? ᱱᱚᱣᱟ ᱠᱮᱢᱤᱠᱮᱞ ᱡᱤᱱᱤᱥ ᱜᱮ ᱵᱟᱵᱚ ᱡᱚᱢ ᱛᱟᱦᱮᱸᱫ, ᱡᱟᱦᱟᱸ ᱠᱷᱟᱹᱛᱤᱨ ᱛᱮ ᱡᱮ ᱟᱵᱚ ᱡᱚᱢᱟᱵᱚ ᱯᱷᱨᱮᱥ ᱯᱷᱨᱮᱥ, ᱟᱨ ᱱᱚᱣᱟ ᱰᱟᱹᱨ ᱠᱷᱚᱱ ᱦᱟᱱᱟ ᱰᱟᱹᱨ ᱮᱢᱟᱱ ᱛᱮᱢᱟᱱ ᱥᱤᱠᱟᱨᱟᱵᱚ ᱮᱢᱟᱱᱟᱵᱚ, ᱵᱚᱰᱤ ᱠᱟᱯᱷᱤ ᱮᱠᱥᱟᱨᱥᱟᱭᱤᱡᱚᱜ ᱠᱟᱱ ᱛᱟᱦᱮᱸᱫ᱾ ᱟᱵᱚ ᱛᱮᱦᱮᱧ ᱵᱚᱱ ᱱᱚᱝᱠᱟ ᱠᱟᱱᱟ, ᱟᱵᱚ ᱢᱤᱫᱴᱤᱡ ᱴᱟᱥᱠ ᱠᱟᱱᱟ ᱟᱵᱚᱣᱟᱜ, ᱢᱟᱱᱮ ᱰᱮᱞᱤ ᱞᱟᱭᱤᱯᱷ ᱛᱟᱵᱚ᱾ ᱦᱮᱸ᱾ ᱛᱮᱦᱮᱧ ᱟᱵᱚ ᱪᱮᱫ ᱪᱤᱠᱟᱹᱭᱟᱵᱚ, ᱢᱟᱱᱮ ᱚᱠᱚᱭ ᱫᱚ ᱵᱮᱝᱠ ᱨᱮ ᱪᱟᱹᱠᱨᱤ ᱠᱟᱱᱟᱭ, ᱚᱠᱚᱭ ᱫᱚ ᱮᱱᱤ ᱚᱯᱷᱤᱥ ᱨᱮ ᱪᱟᱹᱠᱨᱤ ᱠᱟᱱᱟᱭ, ᱚᱠᱚᱭ ᱫᱚ ᱚᱠᱟᱨᱮ, ᱢᱟᱱᱮ ᱟᱵᱚ ᱡᱚᱛᱚ ᱦᱚᱲ ᱠᱚᱢ ᱢᱮᱦᱱᱚᱛ ᱛᱮ ᱟᱨᱡᱟᱣ ᱨᱮᱱᱟᱜ ᱵᱚ ᱪᱮᱥᱴᱟᱭᱮᱫᱼᱟ᱾ ᱦᱮᱸ᱾ ᱛᱚ ᱟᱵᱚᱣᱟᱜ ᱵᱚᱰᱤ ᱛᱟᱵᱚ ᱫᱤᱱ ᱠᱚ ᱫᱤᱱ ᱢᱟᱱᱮ ᱴᱳᱴᱟᱞ ᱵᱚᱰᱤ ᱨᱮ ᱮᱥᱮ ᱦᱚᱸ ᱢᱟᱱᱮ ᱥᱟᱨᱠᱩᱞᱮᱴᱚᱨᱤ ᱥᱤᱥᱴᱮᱢ ᱟᱨ ᱵᱟᱝᱠᱷᱟᱱ ᱨᱮᱥᱯᱤᱨᱮᱴᱚᱨᱤ ᱥᱤᱥᱴᱮᱢ ᱛᱟᱵᱚ ᱩᱭᱤᱠ ᱪᱟᱵᱟ ᱠᱚᱜ ᱠᱟᱱᱟ᱾ ᱫᱩᱲᱩᱵ ᱠᱚᱜ ᱠᱟᱱᱟ ᱵᱚ ᱡᱚᱢ ᱟᱛᱮ᱾ ᱦᱮᱸ᱾ ᱟᱨ ᱯᱷᱨᱮᱥ ᱮᱭᱟᱨ ᱦᱚᱸ ᱵᱟᱵᱚ ᱤᱫᱤᱭᱮᱫᱼᱟ᱾ ᱱᱚᱣᱟ ᱠᱚᱛᱮ ᱟᱵᱚᱣᱟᱜ ᱚᱨᱜᱟᱱ ᱠᱚ ᱛᱟᱵᱚ ᱩᱭᱤᱠ ᱪᱟᱵᱟ ᱠᱚᱜ ᱠᱟᱱᱟ᱾ ᱩᱭᱤᱠᱚᱜᱼᱟ ᱮᱱᱤ ᱚᱨᱜᱟᱱ, ᱮᱱᱠᱷᱟᱱ ᱫᱚ ᱤᱢᱤᱭᱩᱱᱤᱴᱤ ᱰᱤᱥᱚᱨᱰᱟᱨ ᱦᱩᱭᱩᱜᱼᱟ᱾ ᱦᱮᱸ᱾ ᱟᱵᱚ ᱵᱤᱨ ᱨᱮ ᱡᱟᱦᱟᱸ ᱛᱤᱱᱟᱹᱜ ᱢᱟᱲᱟᱝ ᱢᱟᱹᱱᱢᱤ ᱵᱚ ᱛᱟᱦᱮᱸ ᱠᱟᱱᱟ, ᱵᱟᱝᱠᱷᱟᱱ ᱵᱤᱨ ᱨᱮ ᱜᱟᱹᱲᱤ ᱦᱟᱹᱬᱩ ᱢᱮᱱᱟᱜ ᱠᱚᱣᱟ ᱡᱟᱦᱟᱸ ᱛᱤᱱᱟᱹᱜ, ᱤᱱᱟᱹᱜ ᱛᱟᱵᱚ ᱤᱢᱤᱭᱩᱱᱤᱴᱤ ᱱᱤᱛᱚᱜ ᱵᱟᱹᱱᱩᱜ ᱟᱱᱟ᱾ ᱟᱵᱚ ᱪᱤᱠᱟᱹᱛᱮ ᱟᱵᱚ ᱵᱚ ᱛᱟᱦᱮᱱᱟ ᱮᱥᱤ ᱨᱩᱢ ᱨᱮ, ᱟᱵᱚ ᱵᱚ ᱛᱟᱦᱮᱱᱟ ᱫᱩᱲᱩᱵ ᱠᱟᱛᱮ ᱵᱮᱝᱠ ᱨᱮ, ᱚᱠᱚᱭ ᱪᱮᱫ ᱨᱮ, ᱦᱮᱸ ᱪᱮ? ᱮᱱᱠᱷᱟᱱ ᱡᱚᱢ ᱟᱛᱮ ᱞᱟᱡ ᱢᱟ ᱛᱟᱵᱚ ᱱᱚᱰᱮ ᱴᱮᱥᱟ ᱠᱚᱜ ᱠᱟᱱᱟ, ᱟᱨ ᱰᱟᱭᱡᱮᱥᱚᱱ ᱨᱮᱱᱟᱜ, ᱰᱟᱭᱡᱮᱥᱚᱱ ᱤᱢᱯᱮᱭᱟᱨᱢᱮᱱᱴ ᱦᱩᱭᱩᱜ ᱜᱮᱭᱟ᱾ ᱛᱚ ᱟᱵᱚᱣᱟᱜ that means improper digestion, improper fire, ᱡᱩᱫᱤ ᱵᱚᱰᱤ ᱯᱷᱟᱭᱟᱨ ᱡᱩᱫᱤ ᱩᱭᱤᱠ ᱤᱫᱤᱜᱼᱟ ᱫᱤᱱ ᱠᱚ ᱫᱤᱱ, ᱮᱱᱠᱷᱟᱱ ᱫᱚ ᱟᱵᱚᱣᱟᱜ ᱤᱢᱤᱭᱩᱱᱤᱴᱤ ᱰᱟᱣᱩᱱ ᱛᱟᱦᱮᱱᱟ᱾ ᱤᱢᱤᱭᱩᱱᱤᱴᱤ ᱰᱟᱣᱩᱱ ᱮᱱᱟ, ᱟᱨ ᱡᱩᱫᱤ ᱱᱚᱝᱠᱟ ᱵᱮ ᱴᱟᱭᱤᱢ ᱨᱮ ᱫᱟᱜ ᱠᱮᱜᱼᱟᱭ, ᱵᱮ ᱴᱟᱭᱤᱢ ᱨᱮ ᱥᱤᱛᱩᱝ ᱠᱮᱜᱼᱟᱭ, ᱢᱟᱱᱮ ᱮᱱᱵᱷᱟᱭᱨᱚᱱᱢᱮᱱᱴ ᱨᱮᱱᱟᱜ ᱯᱚᱞᱩᱥᱚᱱ ᱦᱩᱭᱱᱟ, ᱮᱱᱠᱷᱟᱱ ᱵᱮᱠᱴᱮᱨᱤᱭᱟ ᱵᱷᱟᱭᱨᱟᱥ ᱟᱵᱚᱣᱟᱜ ᱵᱚᱰᱤ ᱥᱚᱸᱜᱮ ᱨᱤᱥᱤᱵᱷ ᱠᱚᱣᱟᱭ, ᱥᱚᱸᱜᱮ ᱠᱚᱱᱥᱤᱵᱷ ᱠᱚᱣᱟᱭ, ᱦᱮᱸ ᱪᱮ? ᱟᱨ ᱥᱚᱸᱜᱮ ᱜᱮᱵᱚ ᱤᱭᱟᱹᱜᱼᱟ᱾ ᱟᱨ ᱵᱟᱝᱠᱷᱟᱱ ᱚᱱᱠᱟ ᱠᱟᱛᱷᱟ ᱫᱚ ᱵᱟᱝᱟ᱾ ᱱᱚᱣᱟ ᱠᱚᱨᱳᱱᱟ ᱵᱷᱟᱭᱨᱟᱥ ᱫᱚ ᱪᱮᱫ ᱦᱩᱭᱱᱟ? ᱠᱚᱨᱳᱱᱟ ᱵᱷᱟᱭᱨᱟᱥ ᱫᱚ ᱵᱮᱥᱤᱠᱟᱞᱤ ᱟᱭᱩᱨᱵᱮᱫ ᱛᱮᱫᱚ ᱱᱚᱢᱵᱚᱨ 1 ᱦᱩᱭᱱᱟ, ᱩᱱᱤ ᱵᱚᱰᱤ ᱨᱮ ᱠᱚᱯ ᱡᱟᱹᱨᱩᱨᱟᱛ ᱠᱷᱚᱱ, ᱢᱟᱱᱮ, ᱡᱟᱦᱟᱸ ᱛᱤᱱᱟᱹᱜ ᱫᱚᱨᱠᱟᱨ ᱚᱱᱟ ᱠᱷᱚᱱ ᱵᱮᱥᱤ ᱰᱮᱵᱷᱞᱚᱯ ᱠᱟᱜᱼᱟ᱾ ᱠᱚᱯ ᱮ ᱰᱮᱵᱷᱞᱚᱯᱟ᱾ ᱠᱚᱯ ᱚᱠᱟ ᱞᱮᱠᱟᱱ ᱡᱤᱱᱤᱥ ᱠᱟᱱᱟ ᱢᱟᱥᱮ? ᱠᱚᱯ ᱦᱩᱭᱱᱟ ᱢᱤᱫᱴᱤᱡ ᱜᱚᱨᱚᱲ ᱵᱚᱨᱚᱲ, ᱢᱤᱫᱴᱤᱡ ᱞᱚᱛᱚᱨ ᱯᱚᱛᱚᱨ ᱡᱤᱱᱤᱥ ᱠᱟᱱᱟ᱾ ᱚᱱᱟ ᱡᱩᱫᱤ ᱢᱤᱫᱴᱤᱡ ᱦᱚᱲᱢᱚ ᱨᱮ ᱡᱩᱫᱤ ᱰᱮᱵᱷᱞᱚᱯᱟᱭ ᱠᱟᱯᱷᱤ, ᱢᱟᱱᱮ ᱡᱟᱦᱟᱸ ᱛᱤᱱᱟᱹᱜ ᱫᱚᱨᱠᱟᱨ ᱚᱱᱟ ᱠᱷᱚᱱ ᱡᱩᱫᱤ ᱵᱟᱹᱲᱛᱤ ᱛᱟᱦᱮᱱ, ᱵᱟᱹᱲᱛᱤᱜᱼᱟ, ᱵᱟᱝᱠᱷᱟᱱ ᱠᱚᱯ ᱦᱚᱸ ᱟᱵᱚᱣᱟᱜ ᱦᱚᱲᱢᱚ ᱨᱮ ᱫᱚᱨᱠᱟᱨ ᱡᱤᱱᱤᱥ ᱠᱟᱱ ᱜᱮᱭᱟ᱾ ᱦᱳᱭ᱾ ᱠᱤᱱᱛᱩ ᱡᱟᱦᱟᱸ ᱛᱤᱱᱟᱹᱜ ᱫᱚᱨᱠᱟᱨ ᱠᱷᱚᱱ ᱡᱩᱫᱤ ᱵᱟᱹᱲᱛᱤ ᱜᱮ ᱠᱚᱯ ᱯᱮᱨᱮᱡᱚᱜᱼᱟ ᱦᱚᱲᱢᱚ ᱨᱮ, ᱛᱟᱦᱞᱮ ᱟᱵᱚᱣᱟᱜ ᱡᱟᱦᱟᱸ ᱛᱤᱱᱟᱹᱜ ᱜᱮ ᱦᱩᱭᱱᱟ, ᱵᱷᱮᱥᱮᱞᱥ ᱠᱚ ᱢᱮᱱᱟᱜ ᱠᱚᱣᱟ, ᱟᱨᱴᱟᱨᱤ ᱠᱚ, ᱵᱷᱮᱱ ᱠᱚ, ᱡᱚᱛᱚ ᱠᱚ ᱡᱟᱢᱚᱜᱼᱟ᱾ ᱡᱟᱢ ᱞᱮᱱᱠᱷᱟᱱ ᱦᱟᱨᱴ ᱪᱚᱠᱚᱜᱼᱟ, ᱜᱩᱡᱩᱜᱼᱟᱭ ᱢᱤᱫ ᱦᱚᱲ᱾ ᱜᱩᱡᱩᱜ ᱨᱮᱱᱟᱜ ᱢᱚᱛᱞᱚᱵ ᱫᱚ ᱪᱮᱫ? ᱞᱟᱥᱴ ᱨᱮ ᱦᱟᱨᱴ ᱫᱚ ᱛᱟᱭ ᱵᱚᱱᱫ ᱮᱱᱟ᱾ ᱛᱚ ᱱᱚᱣᱟ ᱠᱚᱨᱳᱱᱟ ᱫᱚ ᱪᱮᱫ ᱪᱮᱠᱟ ᱠᱚ ᱧᱩᱛᱩᱢ ᱟᱠᱟᱫᱼᱟ? ᱡᱚᱛᱚ ᱜᱮᱠᱚ ᱢᱮᱱᱮᱫᱼᱟ corona virus, corona virus. Actually corona ᱫᱚ ᱪᱮᱫ? ᱠᱚᱨᱳᱱᱟᱨᱤ ᱟᱨᱴᱟᱨᱤ ᱟᱵᱚᱣᱟᱜ ᱢᱮᱱᱟᱜ ᱠᱚᱣᱟ, ᱦᱮᱸ ᱪᱮ, ᱦᱟᱨᱴ ᱨᱮ᱾ ᱠᱚᱨᱳᱱᱟᱨᱤ ᱟᱨᱴᱟᱨᱤ ᱠᱚ, ᱩᱱᱠᱩ ᱟᱨᱴᱟᱨᱤ ᱡᱟᱦᱟᱸᱭ ᱠᱚ ᱢᱮᱛᱟ ᱠᱚ ᱠᱟᱱᱟ ᱦᱩᱰᱤᱧ ᱦᱩᱰᱤᱧ, ᱢᱟᱱᱮ, ᱱᱟᱹᱲᱤ ᱠᱚ ᱢᱮᱱᱟᱜ ᱠᱚᱣᱟ᱾ ᱦᱳᱭ᱾ ᱩᱱᱠᱩ ᱡᱩᱫᱤ ᱠᱟᱯ ᱛᱮ, ᱠᱷᱟᱨᱟᱜ ᱛᱮ, ᱞᱚᱛᱚᱨ ᱯᱚᱛᱚᱨᱟᱜ ᱛᱮ, ᱵᱟᱝᱠᱷᱟᱱ ᱠᱚᱞᱰ ᱠᱚᱯ ᱛᱮ ᱡᱩᱫᱤ ᱠᱚ ᱡᱟᱢ ᱮᱱᱟ, ᱮᱱᱠᱷᱟᱱ ᱩᱱᱤ ᱫᱚ ᱟᱫᱚ ᱜᱩᱡᱩᱜᱼᱟ᱾ ᱢᱟᱱᱮ ᱯᱷᱮᱠᱚᱨ ᱯᱷᱮᱠᱚᱨ, ᱦᱮᱸ ᱪᱮ? ᱛᱚ ᱱᱚᱣᱟ ᱦᱩᱭᱱᱟ, ᱟᱨ ᱵᱟᱝᱠᱷᱟᱱ ᱠᱚᱨᱳᱱᱟ ᱵᱷᱟᱭᱨᱟᱥ ᱫᱚ ᱟᱨ ᱪᱮᱫ, ᱢᱟᱱᱮ, ᱚᱱᱠᱟ ᱪᱤᱡᱽ ᱫᱚ ᱵᱟᱝᱟ᱾ ᱥᱮᱫᱟᱭ ᱦᱚᱸ ᱵᱷᱟᱭᱨᱟᱥ ᱠᱚ ᱛᱟᱦᱮᱸ ᱠᱟᱱ ᱜᱮᱭᱟ᱾ ᱦᱮᱸ᱾ ᱡᱟᱡᱩᱜ ᱠᱷᱚᱱ ᱜᱮ ᱢᱮᱱᱟᱜ ᱠᱚᱜᱮᱭᱟ ᱵᱷᱟᱭᱨᱟᱥ ᱫᱚ᱾ ᱦᱚᱸ, ᱱᱤᱛᱚᱜ ᱦᱩᱭᱱᱟ ᱟᱵᱚᱣᱟᱜ ᱦᱚᱲᱢᱚ ᱨᱮ ᱟᱠᱚ ᱠᱚ ᱨᱟᱡᱽ ᱫᱟᱲᱮᱭᱟᱜ ᱠᱟᱱᱟ᱾ ᱵᱷᱟᱭᱨᱟᱥ ᱫᱚ ᱟᱠᱚᱣᱟᱜ ᱫᱚ ᱥᱴᱨᱮᱱᱛᱷ ᱫᱚ ᱛᱟᱠᱚ ᱵᱟᱲᱦᱟᱣ ᱤᱫᱤᱜ ᱠᱟᱱᱟ ᱫᱤᱱ ᱠᱚ ᱫᱤᱱ᱾ ᱠᱤᱱᱛᱩ ᱟᱵᱚᱣᱟᱜ ᱤᱢᱤᱭᱩᱱᱤᱴᱤ ᱯᱟᱣᱟᱨ ᱛᱟᱵᱚ ᱰᱮ ᱵᱟᱭ ᱰᱮ ᱰᱟᱣᱩᱱ ᱤᱫᱤᱜ ᱠᱟᱱᱟ᱾ ᱟᱵᱚ ᱰᱟᱣᱩᱱ ᱤᱢᱤᱭᱩᱱᱤᱴᱤ ᱯᱟᱣᱟᱨ ᱨᱮ ᱡᱟᱦᱟᱱᱤᱡ ᱜᱮ ᱢᱤᱫᱴᱤᱡ ᱟᱹᱵᱤᱱ ᱵᱤᱱ ᱫᱟᱬᱟᱱᱟ, ᱤᱢᱤᱭᱩᱱᱤᱴᱤ ᱯᱟᱣᱟᱨ ᱫᱚ ᱡᱩᱫᱤ ᱛᱟᱵᱤᱱ ᱰᱟᱣᱩᱱ ᱛᱟᱦᱮᱱᱟ, ᱠᱷᱩᱜ ᱢᱟᱫᱟ ᱡᱚᱛᱚᱣᱟᱜ ᱥᱚᱸᱜᱮ ᱜᱮ ᱧᱟᱢ ᱵᱤᱱᱟ᱾ ᱫᱟᱬᱟᱱ ᱵᱤᱱ, ᱢᱳᱥᱩᱢ ᱪᱮᱧᱡᱽ ᱜᱚᱫᱚᱜ ᱢᱟ, ᱮᱱᱵᱷᱟᱭᱨᱚᱱᱢᱮᱱᱴᱟᱞ ᱪᱮᱧᱡᱽ ᱛᱮ ᱠᱷᱩᱜ ᱢᱟᱫᱟ ᱮᱢᱟᱱ ᱛᱮᱢᱟᱱ, ᱢᱟᱱᱮ ᱟᱹᱰᱤ ᱦᱚᱨᱚᱵᱚᱨᱚ ᱟᱹᱵᱤᱱ ᱮᱴᱮᱠ ᱵᱤᱱᱟ, ᱦᱮᱸ ᱥᱮ? ᱛᱚ ᱱᱚᱣᱟ ᱦᱚᱸ ᱠᱷᱩᱜ ᱢᱟᱫᱟ ᱞᱮᱠᱟᱱ ᱡᱤᱱᱤᱥ ᱠᱟᱱ ᱜᱮᱭᱟ᱾ ᱠᱤᱱᱛᱩ ᱱᱚᱣᱟ ᱫᱚ ᱠᱟᱹᱡ ᱥᱴᱨᱚᱝ ᱜᱮᱭᱟ ᱠᱚ ᱱᱩᱠᱩ ᱨᱮᱱ ᱵᱷᱟᱭᱨᱟᱥ᱾ ᱡᱟᱦᱟᱸ ᱱᱩᱠᱩ ᱟᱵᱚ ᱠᱚᱨᱳᱱᱟ ᱵᱚᱱ ᱦᱚᱸ, ᱠᱚᱨᱳᱱᱟ ᱵᱷᱟᱭᱨᱟᱥ ᱠᱚ ᱥᱴᱨᱚᱝ ᱜᱮᱭᱟ, ᱱᱚᱣᱟ ᱫᱚ ᱢᱟᱨᱟᱝ ᱠᱷᱩᱜ ᱢᱟᱫᱟ ᱠᱟᱱᱟ ᱪᱮ᱾ ᱦᱮᱸ᱾ ᱢᱤᱫ ᱫᱷᱟᱣ ᱡᱩᱫᱤ ᱠᱚᱯ ᱛᱮ ᱦᱚᱲᱢᱚ ᱥᱟᱱᱟᱢ ᱡᱩᱫᱤ ᱜᱷᱮᱨᱟᱣ ᱪᱮ ᱦᱚᱸ, ᱱᱤᱢᱳᱱᱤᱭᱟ ᱞᱮᱠᱟ ᱱᱚᱣᱟ ᱫᱚ ᱪᱮᱫ ᱟᱹᱰᱤ ᱢᱟᱨᱟᱝ ᱡᱤᱱᱤᱥ ᱠᱟᱱᱟ, ᱟᱹᱰᱤ ᱮᱠᱫᱚᱢ ᱡᱟᱢ ᱜᱚᱫ ᱠᱟᱜᱼᱟ ᱛᱟᱵᱤᱱ ᱦᱚᱲᱢᱚ, ᱦᱮᱸ ᱪᱮ? ᱟᱪᱪᱷᱟ᱾ ᱟᱨ ᱵᱚᱰᱤ ᱨᱮ ᱯᱮᱱ ᱦᱩᱭ ᱫᱟᱲᱮᱭᱟᱜᱼᱟ, ᱦᱮᱸ ᱪᱮ? ᱟᱨ ᱵᱟᱝᱠᱷᱟᱱ ᱫᱚ ᱟᱹᱵᱤᱱ ᱠᱷᱩᱜ ᱟᱹᱵᱤᱱ, ᱟᱪᱪᱷᱟ ᱜᱚᱢᱠᱮ, ᱱᱚᱣᱟ ᱛᱟᱞᱟ ᱠᱷᱚᱱ ᱠᱟᱹᱡ ᱱᱚᱰᱮ ᱟᱵᱚ ᱞᱟᱹᱭ ᱪᱷᱟᱹᱴᱭᱟᱹᱨ ᱜᱮ ᱱᱟᱯᱟᱭᱚᱜᱼᱟ᱾ ᱡᱮ ᱡᱟᱦᱟᱸ ᱛᱤᱱᱟᱹᱜ ᱟᱵᱚ ᱱᱟᱦᱟᱜ ᱯᱨᱳᱜᱨᱟᱢ ᱠᱚ ᱧᱮᱞᱮᱫ ᱜᱮᱭᱟ, ᱩᱱᱠᱩ ᱢᱟᱠᱚ ᱧᱮᱞᱮᱫ ᱜᱮᱭᱟ, ᱠᱤᱱᱛᱩ ᱩᱱᱠᱩ ᱦᱚᱸ ᱱᱚᱣᱟ ᱵᱟᱰᱟᱭ ᱠᱟᱜ ᱞᱟᱹᱠᱛᱤ ᱡᱮ ᱜᱟᱯᱟ ᱢᱮᱭᱟᱝ ᱟᱠᱚᱣᱟᱜ ᱫᱤᱱᱟᱹᱢ ᱡᱤᱣᱤ ᱨᱮ ᱮᱠᱪᱩᱭᱮᱞᱤ ᱟᱵᱚᱣᱟᱜ ᱞᱟᱭᱤᱯᱷ ᱥᱴᱟᱭᱤᱞ, ᱰᱮᱞᱤ ᱞᱟᱭᱤᱯᱷ ᱨᱮ ᱚᱠᱟ ᱞᱮᱠᱟ ᱟᱵᱚ ᱵᱚᱱ ᱢᱟᱱᱮ ᱵᱩᱡᱷᱟᱹᱣ ᱛᱤᱭᱳᱜ ᱞᱮᱠᱷᱟᱱ ᱡᱮ ᱟᱵᱚ ᱱᱤᱡᱠᱩ ᱵᱚᱱ ᱴᱷᱤᱠᱟᱹ ᱫᱟᱲᱮᱭᱟᱜᱼᱟ, ᱯᱟᱪᱮᱱ ᱤᱧ ᱠᱷᱩᱫ ᱠᱳᱨᱳᱱᱟ ᱵᱮᱢᱟᱨ ᱨᱤᱧ ᱜᱨᱟᱥᱚᱜ ᱠᱟᱱᱟ, ᱦᱮᱸ ᱪᱮ? ᱦᱳᱭ᱾ ᱵᱟᱠᱷᱟᱱ ᱫᱚ ᱢᱤᱫ ᱦᱚᱲ ᱪᱮᱫ ᱞᱮᱠᱟᱛᱮ ᱱᱟᱦᱟᱜ ᱵᱚᱱ ᱰᱤᱴᱮᱠᱴ ᱮ ᱠᱟᱱᱟ, ᱦᱮᱸ ᱪᱮ? ᱢᱤᱫ ᱯᱷᱟᱥᱴ ᱠᱟᱛᱷᱟ ᱧᱮᱞ ᱛᱮ, ᱦᱮᱸ ᱪᱮ? ᱦᱳᱭ, ᱦᱳᱭ᱾ ᱛᱚ ᱚᱱᱠᱟ ᱡᱟᱦᱟᱱᱟᱜ ᱟᱫᱚ ᱥᱤᱢᱴᱚᱢᱥ ᱱᱚᱣᱟ, ᱠᱚ ᱟᱪᱪᱷᱟ, ᱱᱚᱣᱟ ᱨᱮ ᱵᱟᱨᱭᱟ ᱞᱤᱧ ᱢᱮᱱᱟ, ᱦᱮᱸ ᱪᱮ? ᱦᱳᱭ, ᱦᱳᱭ᱾ ᱢᱤᱫᱴᱤᱡ ᱠᱟᱛᱷᱟ ᱱᱚᱝᱠᱟ ᱦᱚᱸ ᱵᱩᱡᱷᱟᱹᱜᱼᱟ, ᱠᱮᱭᱟᱨᱞᱮᱥ ᱦᱚᱪᱚᱭᱮᱫ ᱠᱚᱣᱟᱞᱤᱧ, ᱚᱱᱠᱟ ᱦᱚᱸ ᱵᱩᱡᱷᱟᱹᱜᱼᱟ, ᱠᱤᱱᱛᱩ ᱠᱮᱭᱟᱨᱞᱮᱥ ᱦᱚᱪᱚᱜ ᱵᱟᱠᱷᱨᱟ ᱫᱚ ᱵᱟᱹᱞᱤᱧ ᱢᱮᱱᱟ᱾ ᱦᱳᱭ, ᱦᱳᱭ᱾ ᱟᱨ ᱱᱚᱝᱠᱟ ᱦᱚᱸ ᱵᱟᱹᱞᱤᱧ ᱢᱮᱱᱟ ᱡᱮ ᱟᱹᱰᱤ ᱜᱮ ᱢᱟᱱᱮ ᱥᱚᱵ ᱵᱮᱲᱮ ᱢᱟᱱᱮ ᱥᱚᱡᱟᱜᱽ ᱠᱚ ᱛᱟᱦᱮᱱ ᱢᱟ, ᱤᱥ, ᱠᱳᱨᱳᱱᱟ ᱵᱷᱟᱭᱨᱟᱥ ᱦᱩᱭᱩᱜ ᱠᱟᱱᱟ ᱡᱮ ᱠᱳᱨᱳᱱᱟ ᱵᱷᱟᱭᱨᱟᱥ᱾ ᱢᱟᱱᱮ ᱟᱹᱞᱤᱧᱟᱜ ᱢᱮᱱ ᱫᱚ ᱱᱚᱣᱟ ᱠᱟᱱᱟ ᱡᱮ ᱢᱤᱫᱴᱤᱡ ᱡᱩᱫᱤ ᱦᱚᱲ ᱢᱟᱫᱟᱜ ᱠᱟᱱᱟᱭ, ᱟᱨ ᱵᱟᱝᱠᱷᱟᱱ ᱠᱷᱩᱜ ᱮᱜᱼᱟᱭ, ᱟᱨ ᱵᱟᱝᱠᱷᱟᱱ ᱫᱚ ᱥᱟᱨᱠᱩᱞᱮᱴᱚᱨᱤ ᱥᱤᱥᱴᱮᱢ ᱟᱨ ᱨᱮᱥᱯᱤᱨᱮᱴᱚᱨᱤ ᱥᱤᱥᱴᱮᱢ, ᱥᱟᱦᱮᱫ ᱤᱫᱤ ᱠᱚᱨᱮ ᱠᱚᱥᱴᱚᱭ ᱵᱩᱡᱷᱟᱹᱣᱮᱜᱼᱟ, ᱦᱮᱸ ᱪᱮ? ᱦᱚᱲᱢᱚ ᱛᱤ ᱠᱟᱴᱟ ᱦᱟᱢᱟᱞᱮ ᱵᱩᱡᱷᱟᱹᱣᱮᱜᱼᱟ, ᱟᱨ ᱵᱟᱝᱠᱷᱟᱱ ᱡᱚᱭᱮᱱᱴ ᱯᱮᱱ ᱠᱚ ᱛᱟᱭ ᱦᱩᱭᱩᱜ ᱠᱟᱱᱟ ᱦᱚᱲᱢᱚ ᱨᱮ, ᱢᱟᱱᱮ, ᱟᱨ ᱢᱟᱱᱮ ᱚᱱᱟ ᱥᱟᱶᱛᱮ ᱨᱩᱣᱟᱹ ᱦᱚᱸᱭ ᱵᱩᱡᱷᱟᱹᱣᱮᱜᱼᱟ, ᱠᱷᱩᱜ ᱠᱟᱱᱟ, ᱦᱚᱲᱢᱚ ᱛᱤ ᱠᱟᱴᱟ ᱦᱟᱹᱥᱩᱭᱮ ᱠᱟᱱᱟ, ᱥᱟᱦᱮᱫ ᱨᱮ ᱠᱚᱥᱴᱚᱭ ᱵᱩᱡᱷᱟᱹᱣᱮᱜᱼᱟ᱾ ᱱᱚᱜᱼᱚ ᱱᱚᱝᱠᱟᱱᱟᱜ ᱞᱚᱠᱠᱷᱚᱱ ᱠᱚ ᱡᱩᱫᱤ ᱱᱚᱝᱠᱟᱱᱟᱜ ᱥᱤᱢᱴᱚᱢᱥ ᱡᱟᱦᱟᱸ ᱠᱚ ᱢᱮᱛᱟᱜ ᱠᱟᱱᱟ, ᱱᱚᱣᱟ ᱠᱚ ᱡᱩᱫᱤ ᱧᱮᱞ ᱧᱟᱢᱚᱜᱼᱟ, ᱮᱱᱠᱷᱟᱱ ᱫᱚᱵᱚᱱ ᱢᱮᱱᱟ ᱚᱱᱟ ᱫᱚ ᱠᱳᱨᱳᱱᱟ ᱵᱷᱟᱭᱨᱟᱥ ᱢᱮ ᱵᱤ᱾ ᱵᱩᱡᱷᱟᱹᱣ ᱠᱮᱜᱼᱟ ᱵᱮᱱ? ᱦᱳᱭ᱾ ᱵᱟᱠᱷᱟᱱ ᱱᱤᱛᱚᱜ ᱫᱷᱟᱹᱵᱤᱡ ᱛᱮ ᱢᱟᱱᱮ ᱠᱳᱨᱳᱱᱟ ᱵᱷᱟᱭᱨᱟᱥ ᱛᱮ 3000 ᱠᱷᱚᱱ ᱵᱟᱹᱲᱛᱤ ᱫᱷᱟᱨᱟ ᱦᱚᱲ ᱠᱚ ᱜᱚᱡ ᱟᱠᱟᱱᱟ, ᱦᱮᱸ ᱪᱮ? ᱦᱳᱭ, ᱦᱳᱭ᱾ ᱢᱟᱱᱮ ᱟᱵᱚ ᱱᱟᱦᱟᱜ ᱴᱳᱴᱟᱞ ᱣᱟᱨᱞᱰ ᱨᱮᱱᱟᱜ ᱠᱟᱛᱷᱟ ᱦᱩᱭᱩᱜ ᱠᱟᱱᱟ, ᱦᱮᱸ ᱪᱮ? ᱟᱨ ᱨᱮᱴ ᱚᱯᱷ ᱰᱮᱛᱷ ᱫᱚ ᱦᱩᱭᱱᱟ 2.5 ᱠᱷᱚᱱ 5% ᱜᱮ ᱦᱩᱭ ᱟᱠᱟᱱᱟ, ᱵᱮᱥᱤ ᱦᱚᱲ ᱫᱚ ᱵᱟᱠᱚ ᱜᱚᱡ ᱟᱠᱟᱱᱟ᱾ ᱦᱮᱸ᱾ ᱠᱤᱱᱛᱩ ᱪᱤᱱ ᱨᱮ ᱵᱮᱥᱤ ᱦᱚᱲ ᱠᱚ ᱜᱚᱡ ᱟᱠᱟᱱᱟ᱾ ᱦᱳᱭ᱾ ᱪᱤᱱ ᱢᱟᱱᱮ ᱱᱚᱝᱠᱟ ᱟᱠᱟᱱᱟ, ᱠᱳᱨᱳᱱᱟ ᱵᱷᱟᱭᱨᱟᱥ ᱨᱮᱱᱟᱜ ᱵᱚᱨᱚ ᱛᱮ ᱟᱠᱚᱣᱟᱜ ᱯᱷᱟᱭᱱᱟᱱᱥᱤᱭᱟᱞ ᱠᱚᱱᱰᱤᱥᱚᱱ, ᱯᱷᱟᱭᱱᱟᱱᱥᱤᱭᱟᱞ ᱥᱴᱮᱴᱟᱥ ᱜᱮ ᱢᱟᱱᱮ ᱰᱟᱜᱽᱢᱟᱜᱟᱣ ᱩᱛᱟᱹᱨ ᱟᱠᱟᱱᱟ᱾ ᱪᱤᱱ ᱫᱤᱥᱚᱢ ᱠᱷᱚᱱ ᱱᱤᱛᱚᱜ ᱡᱟᱦᱟᱸ ᱛᱤᱱᱟᱹᱜ ᱟᱵᱚ ᱫᱤᱥᱚᱢ ᱦᱤᱡᱩᱜ ᱨᱮᱭᱟᱜ ᱠᱟᱛᱷᱟ ᱡᱟᱦᱟᱱᱟᱜ ᱠᱚ, ᱚᱱᱟ ᱦᱚᱸ ᱟᱵᱚ ᱵᱟᱝ ᱮᱛᱟᱵᱚᱱ ᱠᱟᱱᱟ᱾ ᱟᱨ ᱦᱤᱡᱩᱜ ᱥᱮᱱᱚᱜ ᱩᱰᱟᱹᱜ ᱡᱟᱦᱟᱡᱽ ᱠᱚ, ᱩᱰᱟᱹᱱ ᱜᱟᱹᱰᱤ ᱠᱚᱠᱚ ᱵᱟᱠᱚ ᱤᱫᱤᱭᱮᱫᱼᱟ᱾ ᱦᱚᱲ ᱠᱚᱠᱚ ᱪᱮᱠ ᱮᱫ ᱠᱚᱣᱟ, ᱵᱟᱠᱚ ᱦᱮᱡ ᱦᱚᱪᱚ ᱟᱠᱚ ᱠᱟᱱᱟ᱾ ᱟᱨ ᱟᱠᱚᱣᱟᱜ ᱯᱨᱚᱰᱟᱠᱴ ᱦᱚᱸ ᱟᱵᱚ ᱵᱟᱵᱚ ᱤᱫᱤ ᱠᱟᱱᱟ, ᱟᱵᱚᱣᱟᱜ ᱯᱨᱚᱰᱟᱠᱴ ᱦᱚᱸ ᱵᱟᱵᱚ ᱵᱷᱮᱡᱟᱭᱮᱫᱼᱟ᱾ ᱢᱟᱱᱮ ᱩᱱᱤᱭᱟᱜ ᱯᱩᱨᱟᱹ ᱯᱷᱟᱭᱱᱟᱱᱥᱤᱭᱟᱞ ᱥᱴᱮᱴᱟᱥ ᱯᱩᱨᱟᱹ ᱰᱟᱣᱩᱱ ᱟᱠᱟᱱᱟ, ᱦᱚᱲ ᱢᱟᱱᱮ ᱟᱹᱥᱩᱞᱚᱜ ᱡᱟᱦᱟᱸ ᱤᱱᱴᱟᱨᱱᱮᱥᱱᱟᱞ ᱵᱤᱡᱽᱱᱮᱥ ᱴᱨᱟᱱᱡᱟᱠᱥᱚᱱ ᱜᱮ ᱵᱟᱹᱱᱩᱜᱼᱟ᱾ ᱵᱟᱹᱱᱩᱜ ᱟᱱᱟᱝ, ᱦᱮᱸ ᱥᱮ᱾ ᱛᱚ ᱪᱤᱱ ᱨᱮ ᱱᱚᱣᱟ ᱫᱚ ᱦᱩᱣᱟᱝ ᱡᱟᱭᱜᱟ, ᱦᱳᱭ, ᱚᱱᱠᱟ ᱫᱷᱟᱨᱟ, ᱦᱳᱭ, ᱦᱩᱣᱟᱝ ᱯᱟᱞᱛᱚ᱾ ᱦᱳᱭ, ᱦᱳᱭ᱾ ᱟᱠᱚᱣᱟᱜ ᱪᱟᱭᱱᱤᱡᱽ ᱧᱩᱛᱩᱢ ᱦᱳᱭ, ᱟᱹᱞᱤᱧ ᱢᱟ ᱱᱟᱦᱟᱜ ᱚᱱᱠᱟ ᱵᱟᱹᱞᱤᱧ ᱩᱭᱦᱟᱹᱨᱟ, ᱦᱩᱣᱟᱝ ᱪᱮ ᱪᱮᱫ ᱚᱱᱠᱟ ᱫᱷᱟᱨᱟ᱾ ᱦᱳᱭ, ᱵᱟᱠᱷᱟᱱ ᱵᱤᱱ ᱞᱟᱸᱫᱟᱭᱟ ᱵᱤᱱ ᱱᱟ ᱦᱩᱣᱟᱝ ᱧᱮᱞ ᱞᱮᱠᱷᱟᱱ᱾ ᱦᱳᱭ, ᱦᱳᱭ᱾ ᱡᱟ ᱣᱟᱝ ᱪᱮ ᱦᱩᱣᱟᱝ ᱚᱱᱠᱟ ᱫᱷᱟᱨᱟ᱾ ᱦᱮᱸ᱾ ᱣᱟᱝ᱾ ᱚᱱᱠᱟᱱ ᱫᱷᱟᱨᱟ ᱡᱟᱭᱜᱟ ᱨᱮ ᱱᱚᱣᱟ ᱮᱦᱚᱵ ᱮᱱᱟ, ᱚᱸᱰᱮ ᱜᱮ ᱵᱮᱥᱤ ᱵᱟᱹᱲᱛᱤᱭᱮᱱᱟ᱾ ᱟᱨ ᱱᱤᱛᱚᱜ ᱫᱷᱟᱹᱵᱤᱡ ᱛᱮ 3000 ᱠᱷᱚᱱ ᱪᱚᱴ ᱜᱟᱱ ᱠᱚ ᱜᱚᱡ ᱮᱱᱟ᱾ ᱟᱪᱪᱷᱟ᱾ 3100 ᱥᱟᱢᱛᱷᱤᱝ ᱚᱱᱠᱟ ᱤᱭᱟᱹᱱᱟ᱾ ᱛᱚ ᱟᱹᱞᱤᱧᱟᱜ ᱢᱮᱱ ᱫᱚ ᱡᱚᱛᱚ ᱦᱚᱲ ᱫᱚ ᱱᱚᱝᱠᱟ ᱟᱞᱚᱵᱚᱱ ᱢᱮᱱᱟ ᱡᱚᱛᱚ ᱦᱚᱲ ᱠᱳᱨᱳᱱᱟ ᱵᱷᱟᱭᱨᱟᱥ ᱧᱟᱢ ᱠᱮᱫ ᱵᱚᱱᱟ᱾ ᱦᱳᱭ᱾ ᱠᱷᱩᱜ ᱢᱟᱸᱫᱟ ᱱᱚᱝᱠᱟ ᱥᱤᱡᱤᱱᱟᱞ ᱪᱮᱧᱡᱽ ᱛᱮᱦᱚᱸ, ᱮᱱᱵᱷᱟᱨᱢᱮᱱᱴ ᱪᱮᱧᱡᱽ ᱛᱮᱦᱚᱸ, ᱠᱞᱟᱭᱢᱮᱴ ᱪᱮᱧᱡᱽ ᱛᱮᱦᱚᱸ ᱧᱟᱢᱮᱫ ᱵᱚᱱ ᱜᱮᱭᱟ᱾ ᱦᱚᱲᱢᱚ ᱦᱚᱸ ᱦᱟᱹᱥᱩ ᱜᱮᱭᱟ ᱟᱨ ᱵᱟᱛ ᱦᱚᱸ ᱦᱩᱭᱩᱜ ᱜᱮᱭᱟ, ᱡᱚᱛᱚᱣᱟᱜ ᱜᱮ ᱟᱹᱰᱤ ᱯᱨᱚᱠᱟᱨ ᱪᱤᱡᱽ ᱢᱮᱱᱟᱜᱼᱟ᱾ ᱛᱚ ᱟᱹᱞᱤᱧᱟᱜ ᱢᱮᱱ ᱫᱚ ᱡᱚᱛᱚ ᱦᱚᱲ ᱵᱟᱝ ᱵᱚᱛᱚᱨ ᱟᱛᱮ ᱟᱵᱚ ᱱᱤᱛᱚᱜ ᱢᱟ ᱴᱮᱥᱴ ᱞᱮᱵᱚᱨᱮᱴᱚᱨᱤ ᱥᱤᱥᱴᱮᱢ ᱡᱚᱛᱚᱣᱟᱜ ᱢᱮᱱᱟᱜ ᱜᱮᱭᱟ ᱪᱮ, ᱦᱳᱭ᱾ ᱯᱚᱨᱤᱠᱷᱟᱜᱟᱨ ᱢᱮᱱᱟᱜᱼᱟ᱾ ᱟᱵᱚ ᱠᱳᱨᱳᱱᱟ ᱵᱟᱠᱷᱨᱟ ᱱᱤᱛᱚᱜ ᱜᱚᱵᱷᱢᱮᱱᱴ ᱦᱚᱸ ᱟᱹᱰᱤ ᱟᱞᱟᱨᱴ ᱟᱠᱟᱱᱟ, ᱜᱚᱴᱟ ᱥᱠᱩᱞ ᱠᱚᱞᱮᱡᱽ ᱮ ᱵᱚᱱᱫ ᱮᱫ ᱠᱚᱣᱟ᱾ ᱦᱮᱸ᱾ ᱛᱚ ᱟᱡᱟᱜ ᱢᱮᱛᱷᱚᱰ ᱢᱟ ᱢᱮᱱᱟᱜ ᱜᱮᱭᱟ, ᱦᱮᱸ ᱪᱮ? ᱛᱚ ᱜᱚᱢᱠᱮ, ᱡᱩᱫᱤ ᱱᱚᱣᱟ ᱥᱤᱢᱴᱚᱢᱥ ᱠᱚ ᱧᱮᱞ ᱧᱟᱢ ᱮᱱᱟ ᱦᱚᱲᱢᱚ ᱛᱟᱞᱟ ᱨᱮ, ᱮᱱᱠᱷᱟᱱ ᱦᱚᱥᱯᱤᱴᱟᱞ, ᱦᱚᱥᱯᱤᱴᱟᱞ ᱵᱟᱠᱷᱟᱱ ᱫᱚ ᱟᱡ ᱯᱟᱨᱥᱚᱱᱟᱞᱤ ᱦᱚᱸ ᱪᱮᱫ ᱠᱚ ᱡᱩᱫᱤ ᱚᱱᱠᱟ ᱴᱮᱥᱴᱚᱜ ᱟᱭ ᱯᱟᱛᱷᱳᱞᱚᱡᱤ ᱠᱚᱨᱮ᱾ ᱮᱱᱠᱷᱟᱱ ᱫᱚ ᱴᱮᱥᱴᱚᱜ ᱟᱭ, ᱡᱟᱦᱟᱸ ᱥᱤᱥᱴᱮᱢ ᱢᱮᱱᱟᱜᱼᱟ ᱱᱤᱛᱚᱜ, ᱦᱳᱭ᱾ ᱪᱮ ᱜᱚᱵᱷᱢᱮᱱᱴ ᱦᱚᱸ ᱯᱨᱚᱵᱷᱟᱭᱤᱰ ᱟᱠᱟᱫ᱾ ᱟᱨ ᱵᱟᱝᱠᱷᱟᱱ ᱫᱚ ᱵᱤᱥᱮᱥ ᱵᱟᱝ ᱵᱚᱨᱚ ᱟᱛᱮ ᱟᱹᱞᱤᱧ ᱠᱤᱪᱷᱩ ᱜᱟᱱ ᱩᱯᱪᱟᱨ ᱞᱤᱧ ᱢᱮᱱ ᱠᱟᱜ ᱠᱟᱱᱟ᱾ ᱱᱚᱣᱟ ᱩᱯᱪᱟᱨ ᱡᱩᱫᱤ ᱩᱱᱤ ᱩᱯᱪᱟᱨᱟᱭ, ᱦᱳᱭ᱾ ᱮᱱᱠᱷᱟᱱ ᱫᱚ ᱪᱮᱠᱟᱛᱮ ᱟᱹᱞᱤᱧ ᱢᱟ ᱱᱚᱰᱮ ᱢᱮᱱᱟᱜ ᱞᱤᱧᱟ, ᱟᱹᱞᱤᱧ ᱢᱟ ᱡᱟᱭᱜᱟ ᱡᱟᱭᱜᱟ ᱢᱟ ᱪᱟᱞᱟᱣ ᱠᱟᱛᱮ ᱢᱟ ᱵᱟᱹᱞᱤᱧ ᱟᱴᱮᱱᱰ ᱫᱟᱲᱮᱭᱟᱠᱚᱣᱟ᱾ ᱦᱳᱭ, ᱦᱳᱭ᱾ ᱠᱤᱱᱛᱩ ᱟᱠᱚ ᱱᱤᱡᱮᱨ ᱚᱲᱟᱜ ᱨᱮᱜᱮ ᱱᱤᱡᱮᱨᱟᱜ ᱵᱮᱵᱚᱥᱛᱷᱟ ᱠᱚ ᱫᱚᱦᱚᱭᱟ᱾ ᱯᱷᱟᱥᱴ ᱦᱩᱭᱱᱟ ᱟᱵᱚ ᱱᱚᱣᱟ ᱫᱚ ᱱᱚᱢᱵᱚᱨ 1 ᱦᱚᱸ ᱠᱚᱯ ᱰᱮᱵᱷᱞᱚᱯᱚᱜᱼᱟ ᱵᱚᱰᱤ ᱨᱮ᱾ ᱦᱳᱭ᱾ ᱠᱚᱯ ᱨᱮᱱᱟᱜ ᱯᱨᱚᱠᱳᱯ ᱟᱹᱰᱤ ᱟᱹᱰᱤ ᱥᱴᱨᱚᱝᱞᱤ ᱵᱟᱲᱦᱟᱜᱼᱟ ᱪᱮ᱾ ᱥᱮᱠᱮᱱᱰ ᱦᱩᱭᱱᱟ ᱯᱤᱛ ᱨᱮᱱᱟᱜ, ᱢᱟᱱᱮ ᱱᱚᱣᱟ ᱫᱚ ᱱᱚᱝᱠᱟ ᱦᱩᱭᱱᱟ, ᱡᱩᱫᱤ ᱯᱞᱟᱥ ᱯᱞᱟᱥ ᱵᱚ ᱢᱮᱱᱟ, ᱠᱚᱯ ᱫᱚ ᱛᱟ ᱴᱨᱤᱯᱚᱞ ᱯᱞᱟᱥ ᱨᱮ ᱥᱮᱴᱮᱨᱚᱜᱼᱟ᱾ ᱯᱤᱛ ᱫᱚ ᱛᱟ ᱰᱚᱵᱚᱞ ᱯᱞᱟᱥ ᱚᱱᱠᱟ ᱰᱮᱵᱷᱞᱚᱯ ᱠᱟᱜᱼᱟ ᱪᱮ᱾ ᱛᱚ ᱠᱚᱯ ᱟᱞᱚ ᱦᱩᱭᱩᱜ ᱵᱟᱠᱷᱨᱟ ᱟᱨ ᱥᱮᱠᱮᱱᱰᱞᱤ ᱯᱤᱛ ᱦᱚᱸ ᱠᱚᱱᱴᱨᱳᱞᱚᱜ ᱵᱟᱠᱷᱨᱟ ᱟᱵᱚ ᱫᱚ ᱟᱭᱩᱨᱵᱮᱫ ᱨᱮ ᱜᱤᱞᱚᱭ ᱡᱟᱦᱟᱸ ᱠᱚ ᱢᱮᱛᱟᱜ ᱠᱟᱱᱟ, ᱩᱲᱤᱭᱟ ᱛᱮ ᱠᱚ ᱜᱩᱲᱩᱡ ᱠᱚ ᱢᱮᱛᱟᱜᱼᱟ, ᱦᱤᱱᱫᱤ ᱛᱮ ᱜᱤᱞᱚᱭ ᱠᱚ ᱢᱮᱛᱟᱜᱼᱟ, ᱟᱵᱚ ᱥᱟᱱᱛᱟᱲ ᱛᱮᱦᱚᱸ ᱜᱩᱲᱩᱡ ᱜᱮᱵᱚ ᱢᱮᱛᱟᱜᱼᱟ᱾ ᱦᱳᱭ᱾ ᱱᱚᱣᱟ ᱡᱟᱦᱟᱸ ᱠᱚ ᱢᱮᱛᱟᱜᱼᱟ, ᱟᱨ ᱵᱚᱴᱟᱱᱤᱠᱟᱞ ᱧᱩᱛᱩᱢ ᱢᱮᱱᱟᱜᱼᱟ ᱴᱤᱱᱚᱥᱯᱚᱨᱟ ᱠᱚᱰᱤᱯᱷᱳᱞᱤᱭᱟ᱾ ᱱᱚᱣᱟ ᱱᱤᱱᱟᱹᱜ ᱜᱟᱱ ᱢᱟᱱᱮ ᱜᱟᱹᱰᱤᱡ ᱠᱟᱛᱮ ᱱᱚᱣᱟ ᱨᱮᱱᱟᱜ ᱨᱟᱥᱟ ᱡᱩᱫᱤ ᱟᱵᱚ ᱵᱚ ᱧᱩᱭᱟ, ᱚᱱᱟ ᱥᱟᱶᱛᱮ ᱛᱨᱤᱠᱚᱴᱩ ᱦᱩᱭᱱᱟ, ᱢᱟᱱᱮ ᱥᱩᱱᱴᱷᱤ, ᱯᱤᱯᱩᱲᱤ ᱟᱨ ᱱᱚᱣᱟ ᱢᱟᱹᱨᱤᱪ, ᱱᱚᱣᱟ ᱜᱚᱴᱟ ᱢᱟᱹᱨᱤᱪ, ᱤᱭᱟᱹ, ᱱᱚᱣᱟ ᱜᱩᱴᱤ ᱢᱟᱹᱨᱤᱪ᱾ ᱦᱳᱭ, ᱦᱳᱭ᱾ ᱱᱚᱣᱟ ᱤᱭᱟᱹ ᱢᱟᱹᱨᱤᱪ ᱫᱚ ᱵᱟᱝᱟ, ᱦᱳᱭ, ᱩᱛᱩ ᱢᱟᱹᱨᱤᱪ ᱫᱚ ᱵᱟᱝᱟ᱾ ᱜᱩᱴᱤ ᱢᱟᱹᱨᱤᱪ ᱱᱟᱦᱟᱜ, ᱦᱮᱸ᱾ ᱦᱳᱭ, ᱜᱩᱴᱤ ᱢᱟᱹᱨᱤᱪ᱾ ᱛᱟᱯᱚᱨᱮ ᱦᱩᱭᱱᱟ ᱯᱤᱯᱩᱲᱤ ᱟᱨ ᱥᱚᱱᱴ᱾ ᱢᱟᱱᱮ ᱥᱩᱱᱴᱷᱤ᱾ ᱦᱳᱭ᱾ ᱱᱩᱠᱩᱣᱟᱜ ᱢᱤᱠᱥᱪᱟᱨ ᱫᱚᱠᱚ ᱢᱮᱛᱟᱜ ᱠᱟᱱᱟ ᱛᱨᱤᱠᱚᱴᱩ᱾ ᱦᱳᱭ᱾ ᱛᱨᱤᱠᱚᱴᱩ ᱢᱤᱫ ᱦᱚᱲᱮ ᱡᱚᱢᱟ ᱟᱨ ᱜᱤᱞᱚᱭ ᱯᱨᱚᱯᱚᱨᱞᱤ, ᱢᱟᱱᱮ ᱜᱤᱞᱚᱭ ᱨᱮᱱᱟᱜ ᱨᱟᱥᱟᱭ ᱧᱩᱭᱟ᱾ ᱱᱚᱣᱟ ᱦᱚᱸ ᱟᱹᱰᱤ ᱪᱤᱯ ᱮᱱᱰ ᱵᱮᱥᱴ, ᱦᱮᱸ ᱪᱮ? ᱱᱤᱭᱟᱹ ᱜᱮ ᱠᱚᱱᱴᱤᱱᱤᱭᱩ ᱠᱷᱟᱱᱮ ᱟᱹᱞᱤᱧ ᱡᱟᱦᱟᱸ ᱛᱤᱱᱟᱹᱜ ᱞᱤᱧ ᱵᱷᱟᱹᱵᱤᱭᱟ, ᱠᱳᱨᱳᱱᱟ ᱵᱟᱭ ᱧᱟᱢᱮᱭᱟ, ᱟᱨ ᱵᱟᱝᱠᱷᱟᱱ ᱧᱟᱢᱮ ᱨᱮᱦᱚᱸ ᱚᱱᱟᱛᱮ ᱜᱨᱮᱡᱩᱣᱟᱞᱤ ᱤᱭᱟᱹᱜᱼᱟ᱾ ᱚᱱᱟ ᱥᱟᱶᱛᱮ ᱱᱚᱨᱢᱟᱞ ᱠᱚᱱᱰᱤᱥᱚᱱ ᱛᱮ᱾ ᱚᱱᱟ ᱥᱟᱶᱛᱮ ᱞᱤᱧ ᱢᱮᱱᱮᱫᱼᱟ, ᱡᱩᱫᱤ ᱵᱮᱥᱤ ᱜᱮ ᱠᱚᱯ ᱛᱟᱭ ᱵᱟᱲᱦᱟᱜ ᱠᱟᱱᱟ, ᱮᱱᱠᱷᱟᱱ ᱫᱚ ᱛᱟᱢᱨᱚ ᱵᱷᱚᱥᱢᱚ ᱡᱟᱦᱟᱸ ᱠᱚ ᱢᱮᱛᱟᱜᱼᱟ, ᱛᱚᱢᱵᱟ ᱵᱷᱚᱥᱢᱚ, ᱚᱱᱟ ᱤᱭᱩᱡᱽ ᱫᱟᱲᱮᱭᱟᱜᱼᱟ, ᱦᱮᱸ ᱪᱮ? ᱛᱟᱯᱚᱨᱮ ᱵᱟᱝᱠᱷᱟᱱ ᱴᱚᱝᱠᱚᱲ ᱵᱷᱚᱥᱢᱚ ᱤᱭᱩᱡᱽ ᱫᱟᱲᱮᱭᱟᱜᱼᱟ᱾ ᱛᱚ ᱱᱚᱣᱟ ᱱᱚᱰᱮ ᱞᱤᱧ ᱢᱮᱱ ᱠᱟᱜ ᱠᱟᱱᱟ, ᱟᱫᱚ ᱟᱡ ᱞᱳᱠᱟᱞ ᱱᱤᱭᱟᱨᱮᱥᱴ ᱚᱱᱟ ᱥᱩᱨ ᱨᱮᱦᱚᱸ ᱢᱟᱱᱮ ᱟᱭᱩᱨᱵᱮᱫᱤᱠ ᱰᱚᱠᱴᱚᱨ ᱦᱚᱸᱠᱚ ᱛᱟᱦᱮᱱᱟ, ᱵᱟᱝᱠᱷᱟᱱ ᱠᱚᱵᱤᱨᱟᱡᱽ ᱦᱚᱸᱠᱚ ᱛᱟᱦᱮᱱ ᱜᱮᱭᱟ᱾ ᱩᱱᱠᱩᱣᱟᱜ ᱠᱟᱹᱡ ᱡᱳᱜᱟᱡᱳᱜᱽ ᱤᱫᱤᱭᱟᱛᱮ, ᱥᱟᱡᱮᱥᱚᱱ᱾ ᱦᱚᱸ, ᱥᱟᱡᱮᱥᱚᱱ ᱤᱫᱤᱭᱟᱛᱮ ᱛᱤᱱᱟᱹᱜ ᱛᱟᱢᱨᱚ ᱵᱷᱚᱥᱢᱚ ᱡᱚᱢ ᱦᱩᱭᱩᱜᱼᱟ, ᱛᱤᱱᱟᱹᱜ ᱴᱚᱝᱠᱚᱲ ᱵᱷᱚᱥᱢᱚ ᱡᱚᱢ ᱦᱩᱭᱩᱜᱼᱟ, ᱟᱪᱪᱷᱟ, ᱜᱤᱞᱚᱭ ᱛᱤᱱᱟᱹᱜ ᱡᱚᱢ ᱦᱩᱭᱩᱜᱼᱟ, ᱛᱨᱤᱠᱩᱴᱩ ᱛᱤᱱᱟᱹᱜ ᱡᱚᱢ ᱦᱩᱭᱩᱜᱼᱟ᱾ ᱛᱨᱤᱠᱩᱴᱩ ᱵᱚᱦᱩᱛ ᱦᱚᱴ ᱜᱮᱭᱟ᱾ ᱦᱳᱭ, ᱦᱳᱭ᱾ ᱵᱚᱰᱤ ᱨᱮᱱᱟᱜ ᱵᱞᱟᱰ ᱮ ᱜᱚᱨᱚᱢ ᱜᱚᱫ ᱠᱟᱜᱼᱟ᱾ ᱟᱵᱚᱣᱟᱜ ᱵᱚᱰᱤ ᱨᱮ ᱡᱟᱦᱟᱸ ᱛᱤᱱᱟᱹᱜ ᱜᱮ ᱴᱤᱭᱩᱢᱚᱨ ᱯᱷᱤᱭᱩᱢᱚᱨ ᱠᱚ ᱡᱟᱦᱟᱸ ᱠᱚᱜᱮ ᱰᱮᱵᱷᱞᱚᱯ ᱮᱜᱼᱟ, ᱪᱚᱠᱚᱜ ᱠᱟᱱᱟ, ᱡᱟᱦᱟᱸ ᱠᱚᱜᱮ ᱨᱮᱥᱯᱤᱨᱮᱴᱚᱨᱤ ᱰᱤᱥᱚᱨᱰᱟᱨ, ᱥᱟᱨᱠᱩᱞᱮᱴᱚᱨᱤ ᱰᱤᱥᱚᱨᱰᱟᱨ ᱦᱩᱭᱩᱜᱼᱟ, ᱚᱱᱟ ᱠᱚ ᱢᱤᱫ ᱱᱚᱰᱮ ᱜᱮ ᱯᱷᱟᱨᱪᱟ ᱜᱚᱫ ᱠᱟᱜᱼᱟ, ᱯᱩᱨᱟᱹ ᱢᱟᱱᱮ ᱮᱠᱫᱚᱢ ᱟᱯᱰᱮᱴ ᱜᱚᱫ ᱠᱟᱜᱼᱟ᱾ ᱢᱟᱱᱮ ᱡᱟᱦᱟᱸ ᱨᱮᱜᱮ ᱡᱟᱢᱚᱜ ᱠᱟᱱᱟ ᱪᱮ, ᱞᱚᱛᱚᱨ ᱯᱚᱛᱚᱨ ᱠᱚᱛᱮ, ᱚᱱᱟ ᱤᱭᱟᱹ ᱜᱚᱫ ᱠᱟᱜᱼᱟ᱾ ᱛᱨᱤᱠᱩᱴᱩ ᱟᱹᱰᱤ ᱠᱳᱨᱳᱱᱟ ᱵᱷᱟᱭᱨᱟᱥ ᱵᱟᱠᱷᱨᱟ ᱫᱚ ᱱᱚᱢᱵᱚᱨ 1, ᱪᱤᱯ ᱮᱱᱰ ᱵᱮᱥᱴ᱾ ᱢᱮᱱᱫᱚ ᱜᱚᱢᱠᱮ, ᱡᱟᱦᱟᱸ ᱢᱟᱨᱟᱝ ᱢᱟᱨᱟᱝ ᱴᱤᱭᱩᱢᱚᱨ ᱠᱚ ᱚᱯᱟᱨᱮᱥᱚᱱ, ᱣᱤᱫᱟᱣᱩᱴ ᱚᱯᱟᱨᱮᱥᱚᱱ ᱵᱟᱠᱷᱟᱱ ᱫᱚ ᱥᱟᱠᱥᱮᱥ ᱵᱟᱝ ᱧᱮᱞ ᱧᱟᱢᱚᱜ ᱞᱮᱠᱟᱱ, ᱚᱱᱠᱟᱱ ᱠᱮᱥ ᱠᱚᱨᱮ ᱡᱩᱫᱤ ᱛᱨᱤᱠᱩᱴᱩ ᱞᱮᱠᱟᱱ ᱡᱤᱱᱤᱥ ᱦᱚᱸᱵᱚᱱ ᱤᱭᱩᱡᱟ᱾ ᱛᱨᱤᱠᱩᱴᱩ ᱧᱮᱞ ᱵᱤᱱ, ᱢᱟᱱᱮ ᱡᱩᱫᱤ ᱟᱹᱰᱤ ᱜᱮ ᱜᱩᱡᱩᱜ ᱮ ᱫᱩᱲᱩᱵ ᱩᱛᱟᱹᱨ ᱟᱠᱟᱱᱟ, ᱩᱱ ᱡᱚᱦᱚᱜ ᱵᱚ ᱡᱚᱢ ᱦᱚᱪᱚᱭᱟ, ᱩᱱ ᱡᱚᱦᱚᱜ ᱢᱟ ᱡᱚᱢ ᱨᱮᱱᱟᱜ ᱤᱱᱴᱟᱨᱮᱥᱴ ᱠᱚ ᱛᱟᱭ ᱛᱟᱦᱮᱱᱟ ᱪᱮ ᱵᱟᱭ ᱛᱟᱦᱮᱱᱟ᱾ ᱦᱳᱭ, ᱦᱳᱭ᱾ ᱡᱩᱫᱤ ᱟᱡ ᱴᱷᱮᱱ ᱴᱟᱭᱤᱢ ᱢᱮᱱᱟᱜᱼᱟ, ᱦᱮᱸ ᱪᱮ? ᱦᱳᱭ᱾ ᱴᱟᱭᱤᱢ ᱢᱮᱱᱟᱜ ᱠᱷᱟᱱ ᱛᱨᱤᱠᱩᱴᱩ ᱤᱭᱩᱡᱽ ᱫᱟᱲᱮᱭᱟᱜᱼᱟ, ᱜᱤᱞᱚᱭ ᱦᱚᱸᱭ ᱤᱭᱩᱡᱽ ᱫᱟᱲᱮᱭᱟᱜᱼᱟ᱾ ᱚᱱᱟ ᱥᱟᱶᱛᱮ ᱟᱨᱦᱚᱸ ᱢᱟᱱᱮ ᱠᱚᱯᱚᱨ ᱡᱟᱦᱟᱸ ᱠᱞᱟᱥ ᱠᱚ ᱢᱮᱛᱟᱜ ᱠᱟᱱᱟ, ᱛᱟᱢᱵᱟ ᱨᱮᱱᱟᱜ ᱵᱷᱚᱥᱚᱢ, ᱚᱱᱟ ᱥᱟᱶᱛᱮ ᱟᱨᱦᱚᱸ ᱫᱟᱢᱟᱜ ᱢᱮᱱᱟᱜᱼᱟ, ᱜᱳᱞᱰ ᱰᱟᱭᱢᱚᱱᱰ ᱠᱚ ᱢᱮᱱᱟᱜ ᱜᱮᱭᱟ ᱪᱮ᱾ ᱚᱱᱟ ᱠᱚ ᱡᱩᱫᱤ ᱢᱮᱥᱟ ᱠᱟᱛᱮ ᱡᱚᱢᱟ, ᱮᱱᱠᱷᱟᱱ ᱫᱚ ᱟᱡᱟᱜ ᱴᱤᱭᱩᱢᱚᱨ ᱠᱚᱦᱚᱸ ᱚᱱᱠᱟ ᱵᱟᱭ ᱦᱩᱭᱩᱜᱼᱟ᱾ ᱠᱳᱨᱳᱱᱟ ᱵᱷᱟᱭᱨᱟᱥ ᱛᱮ ᱡᱟᱦᱟᱸ ᱦᱚᱲᱢᱚ ᱪᱚᱠᱚᱜᱼᱟ ᱛᱟᱵᱚ, ᱠᱚᱢ ᱥᱮ ᱠᱚᱢ ᱨᱮᱥᱯᱤᱨᱮᱴᱚᱨᱤ ᱥᱤᱥᱴᱮᱢ ᱟᱨ ᱥᱟᱨᱠᱩᱞᱮᱴᱚᱨᱤ ᱥᱤᱥᱴᱮᱢ ᱮ ᱟᱯᱰᱮᱴ ᱫᱟᱲᱮᱭᱟᱜᱼᱟ ᱱᱚᱣᱟ᱾ ᱚᱱᱟ ᱥᱟᱶᱛᱮ ᱛᱩᱞᱥᱤ ᱦᱚᱸᱵᱚ ᱤᱭᱩᱡᱽ ᱫᱟᱲᱮᱭᱟᱜᱼᱟ᱾ ᱦᱳᱭ᱾ ᱟᱨ ᱛᱩᱞᱥᱤ ᱦᱚᱸᱵᱚ ᱤᱭᱩᱡᱽ ᱫᱟᱲᱮᱭᱟᱜᱼᱟ, ᱟᱨ ᱞᱚᱵᱚᱝ ᱡᱟᱦᱟᱸ ᱠᱚ ᱢᱮᱛᱟᱜ ᱠᱟᱱᱟ, ᱠᱞᱚᱵᱷ ᱤᱝᱞᱤᱥ ᱛᱮᱠᱚ ᱢᱮᱛᱟᱜ ᱠᱟᱱᱟ᱾ ᱛᱩᱞᱥᱤ ᱦᱚᱸ, ᱛᱩᱞᱥᱤ ᱫᱚᱠᱚ ᱢᱮᱛᱟᱜ ᱠᱟᱱᱟ ᱢᱮᱰᱤᱠᱮᱞ, ᱵᱚᱴᱟᱱᱤᱠᱟᱞ ᱫᱚ ᱚᱥᱤᱱᱚᱢ ᱥᱟᱠᱴᱚᱢ᱾ ᱚᱥᱤᱱᱚᱢ ᱥᱟᱠᱴᱚᱢ ᱟᱨ ᱠᱞᱚᱵᱷ ᱡᱟᱦᱟᱸ ᱠᱚ ᱢᱮᱛᱟᱜ ᱠᱟᱱᱟ, ᱞᱚᱵᱚᱝ, ᱟᱨ ᱞᱚᱝ ᱡᱟᱦᱟᱸ ᱠᱚ ᱢᱮᱛᱟᱜᱼᱟ ᱦᱤᱱᱫᱤ ᱛᱮ, ᱚᱱᱟ ᱦᱚᱸ ᱤᱭᱩᱡᱽ ᱫᱟᱲᱮᱭᱟᱜᱼᱟ᱾ ᱟᱨ ᱥᱟᱶᱛᱮ ᱤᱭᱟᱹ ᱦᱚᱸ ᱤᱭᱩᱡᱽ ᱫᱟᱲᱮᱭᱟᱜᱼᱟ, ᱥᱤᱱᱟᱢᱚᱱ ᱱᱚᱣᱟ ᱠᱚ ᱢᱮᱛᱟᱜᱼᱟ᱾ ᱥᱤᱱᱟᱢᱚᱱ ᱫᱚ ᱤᱭᱟᱹ, ᱫᱟᱞᱪᱤᱱᱤ᱾ ᱟᱪᱪᱷᱟ᱾ ᱫᱟᱞᱪᱤᱱᱤ ᱦᱚᱸ ᱤᱭᱩᱡᱽ ᱫᱟᱲᱮᱭᱟᱜᱼᱟ, ᱛᱨᱤᱠᱩᱴᱩ ᱤᱭᱩᱡᱽ ᱫᱟᱲᱮᱭᱟᱜᱼᱟ, ᱛᱩᱞᱥᱤ ᱤᱭᱩᱡᱽ ᱫᱟᱲᱮᱭᱟᱜᱼᱟᱭ, ᱛᱟᱢᱨᱚ ᱵᱷᱚᱥᱢᱚ ᱤᱭᱩᱡᱽ ᱫᱟᱲᱮᱭᱟᱜᱼᱟ, ᱴᱟᱝᱠᱚᱲ ᱵᱷᱚᱥᱢᱚ ᱤᱭᱩᱡᱽ ᱫᱟᱲᱮᱭᱟᱜᱼᱟ᱾ ᱚᱱᱟ ᱥᱟᱶᱛᱮ ᱤᱭᱟᱹ ᱛᱟᱵᱚᱱ ᱱᱚᱣᱟ ᱪᱮᱫ, ᱜᱤᱞᱚᱭ᱾ ᱠᱤᱱᱛᱩ ᱛᱤᱱᱟᱹᱜ ᱢᱟᱛᱨᱟ ᱨᱮ ᱤᱭᱩᱡᱟᱭ, ᱚᱱᱟ ᱫᱚ ᱟᱡ ᱞᱳᱠᱟᱞ ᱡᱟᱦᱟᱸ ᱨᱮᱠᱚ ᱯᱨᱮᱠᱴᱤᱥᱮᱜᱼᱟ ᱟᱭᱩᱨᱵᱮᱫ, ᱩᱱᱠᱩ ᱠᱚ ᱥᱟᱞᱟᱜ ᱠᱟᱹᱡ ᱠᱚᱱᱴᱟᱠᱴ ᱧᱚᱜᱟ᱾ ᱪᱤᱠᱟᱹᱛᱮ? ᱱᱚᱰᱮ ᱠᱷᱚᱱ ᱢᱤᱫᱴᱤᱡ ᱤᱭᱩᱱᱤᱵᱷᱟᱨᱥᱟᱞ ᱮᱢᱟᱣᱩᱱᱴ ᱵᱟᱹᱞᱤᱧ ᱢᱮᱱᱟ᱾ ᱪᱤᱠᱟ ᱵᱟᱹᱞᱤᱧ ᱢᱮᱱᱟ? ᱚᱠᱚᱭᱟᱜ ᱦᱚᱲᱢᱚ ᱨᱮ ᱛᱤᱱᱟᱹᱜ ᱯᱟᱨᱥᱮᱱᱴᱮᱡᱽ ᱚᱱᱟ ᱴᱚᱠᱥᱤᱱ ᱰᱤᱯᱚᱡᱤᱴ ᱟᱠᱟᱱᱟ, ᱦᱳᱭ, ᱦᱳᱭ᱾ ᱡᱟᱦᱟᱸᱛᱮ ᱟᱡᱟᱜ ᱦᱚᱲᱢᱚ ᱨᱮ ᱠᱟᱯ ᱟᱨ ᱵᱟᱝᱠᱷᱟᱱ ᱯᱤᱛ, ᱡᱟᱦᱟᱸ ᱜᱮ ᱢᱟᱱᱮ ᱟᱹᱰᱤ ᱮᱠᱥᱮᱥ ᱢᱟᱛᱨᱟ ᱨᱮ ᱡᱟᱦᱟᱸ ᱰᱮᱵᱷᱞᱚᱯ ᱟᱠᱟᱱᱟ, ᱚᱱᱟ ᱛᱤᱱᱟᱹᱜ ᱢᱟᱛᱨᱟ ᱨᱮ ᱚᱸᱰᱮ ᱰᱤᱯᱚᱡᱤᱴ ᱟᱠᱟᱱᱟ, ᱵᱩᱡᱷᱟᱹᱣ ᱚᱱᱟ ᱫᱚ ᱯᱨᱮᱠᱴᱤᱠᱟᱞᱤ ᱢᱤᱫ ᱦᱚᱲ ᱯᱨᱮᱠᱴᱤᱠᱟᱞᱤ ᱟᱡ ᱚᱱᱟ ᱠᱚ ᱢᱮᱱᱟ, ᱢᱟᱱᱮ should be taken according to medical supervision or as directed by your physician. ᱦᱮᱸ ᱪᱮ, ᱩᱱᱤ ᱚᱸᱰᱮ ᱟᱹᱵᱤᱱᱮ ᱥᱩᱯᱟᱨᱵᱷᱟᱭᱤᱡᱽ ᱵᱤᱱᱟ, ᱟᱹᱵᱤᱱᱮ ᱧᱮᱞ ᱵᱤᱱᱟ, ᱟᱹᱵᱤᱱᱟᱜ ᱦᱚᱲᱢᱚ ᱨᱮ ᱛᱤᱱᱟᱹᱜ ᱴᱚᱠᱥᱤᱱᱥ ᱰᱤᱯᱚᱡᱤᱴ ᱮᱱᱟ, ᱚᱱᱟ ᱟᱫᱷᱟᱨ ᱛᱮ ᱮᱢᱟ ᱵᱤᱱᱟ᱾ ᱦᱩᱭ ᱫᱟᱲᱮᱭᱟᱜᱼᱟ ᱳᱵᱷᱟᱨ ᱰᱳᱡᱽ ᱦᱚᱸ ᱮᱢ ᱦᱩᱭᱩᱜᱼᱟ᱾ ᱦᱳᱭ, ᱦᱳᱭ᱾ ᱢᱟᱱᱮ ᱱᱚᱨᱢᱟᱞ ᱰᱳᱡᱽ, ᱯᱟᱪᱮ ᱛᱚ ᱟᱹᱵᱤᱱ ᱡᱷᱟᱹᱞ ᱠᱷᱚᱱ ᱢᱤᱫᱴᱤᱡ ᱱᱚᱨᱢᱟᱞ ᱰᱳᱡᱽ ᱞᱤᱧ ᱞᱟᱹᱭ ᱠᱟᱜᱼᱟ, ᱤᱱᱟᱹ ᱱᱚᱨᱢᱟᱞ ᱰᱳᱡᱽ ᱛᱮ ᱩᱱᱤᱭᱟᱜ ᱵᱚᱰᱤ ᱨᱮ ᱵᱟᱭ ᱱᱤᱭᱩᱴᱨᱟᱞᱚᱜᱼᱟ᱾ ᱦᱳᱭ, ᱟᱨ ᱮᱱᱠᱷᱟᱱ ᱫᱚ, ᱦᱚᱸ, ᱟᱨ ᱜᱮ ᱫᱚᱨᱠᱟᱨᱚᱜᱼᱟ᱾ ᱮᱱᱠᱷᱟᱱ ᱫᱚ ᱚᱱᱟ ᱟᱡᱟᱜ ᱯᱨᱮᱠᱴᱤᱥ ᱚᱸᱰᱮ ᱧᱮᱞ ᱟᱛᱮ, ᱩᱱᱤ ᱧᱮᱞᱮᱭᱟᱭ, ᱛᱟᱨᱯᱚᱨᱮ ᱛᱤᱱᱟᱹᱜ ᱫᱚᱨᱠᱟᱨᱚᱜ ᱠᱟᱱᱟ, ᱚᱱᱟ ᱦᱤᱥᱟᱹᱵ ᱛᱮ ᱟᱡ ᱢᱮᱡᱟᱨᱢᱮᱱᱴ ᱠᱟᱛᱮ ᱰᱳᱥᱮᱡᱽ ᱵᱟᱲᱦᱟᱣ ᱦᱩᱭᱩᱜᱼᱟ, ᱳᱵᱷᱟᱨ ᱰᱳᱡᱽ ᱦᱚᱸ ᱮᱢ ᱦᱩᱭᱩᱜᱼᱟ, ᱵᱟᱠᱷᱟᱱ ᱪᱚᱠ ᱩᱛᱟᱹᱨᱚᱜ ᱛᱟᱭᱟ ᱵᱚᱰᱤ᱾ ᱦᱳᱭ, ᱦᱳᱭ᱾ ᱛᱚ ᱱᱚᱜᱼᱚ ᱱᱚᱣᱟ ᱠᱟᱛᱷᱟ ᱠᱚᱞᱤᱧ ᱞᱟᱹᱭ ᱠᱮᱜᱼᱟ ᱥᱮ᱾ ᱦᱳᱭ᱾ ᱛᱟᱨᱯᱚᱨᱮ ᱢᱮᱱᱫᱚ ᱜᱚᱢᱠᱮ, ᱟᱹᱵᱤᱱᱟᱜ ᱠᱟᱛᱷᱟ ᱠᱷᱚᱱ ᱥᱤᱫᱷᱟᱹ ᱥᱤᱫᱷᱤ ᱟᱵᱚ ᱱᱚᱣᱟ ᱢᱤᱫᱴᱟᱝ ᱟᱯᱱᱟᱨ ᱥᱟᱹᱨᱤᱭᱟᱵᱚᱱ ᱡᱮ ᱠᱳᱨᱳᱱᱟ ᱠᱟᱱᱟ ᱢᱮᱱᱛᱮ ᱵᱚᱱ ᱵᱟᱰᱟᱭᱟ ᱡᱟᱦᱟᱸ ᱛᱤᱱ ᱵᱮᱲᱟ ᱟᱵᱚᱣᱟᱜ ᱦᱚᱲᱢᱚ ᱨᱮ ᱠᱚᱯ ᱰᱮᱵᱷᱞᱚᱯ ᱦᱩᱭᱩᱜᱼᱟ᱾ ᱠᱚᱯ ᱟᱨ ᱥᱮᱠᱮᱱᱰᱟᱨᱤ ᱯᱤᱛ᱾ ᱟᱨ ᱯᱤᱛ᱾ ᱦᱳᱭ, ᱥᱮᱠᱮᱱᱰᱟᱨᱤ᱾ ᱛᱚ ᱱᱚᱣᱟ ᱵᱟᱠᱷᱨᱟ ᱫᱚ ᱜᱤᱞᱳᱭ ᱪᱮᱫ ᱪᱤᱠᱟᱹ ᱞᱤᱧ ᱢᱮᱱᱟ, ᱜᱤᱞᱳᱭ ᱢᱤᱫᱴᱤᱡ ᱱᱚᱝᱠᱟᱱ ᱡᱤᱱᱤᱥ ᱠᱟᱱᱟ᱾ ᱜᱤᱞᱳᱭ ᱟᱞᱮ ᱫᱚ ᱡᱚᱛᱚ ᱡᱟᱦᱟᱸ ᱛᱤᱱᱟᱹᱜ ᱜᱮ ᱢᱮᱱᱟᱜᱼᱟ ᱛᱟᱞᱮ ᱦᱟᱨᱵᱥ ᱠᱚ, ᱚᱱᱟ ᱨᱮᱱᱟᱜ ᱢᱤᱫᱴᱤᱡ ᱛᱟᱞᱮ ᱡᱚᱛᱚ ᱨᱮᱱᱟᱜ ᱜᱨᱟᱯᱷ ᱟᱨ ᱠᱮᱢᱤᱠᱟᱞ ᱠᱚᱱᱥᱴᱤᱴᱤᱭᱩᱥᱚᱱ, ᱦᱮᱸ ᱪᱮ, ᱪᱮᱫ ᱠᱚ ᱢᱮᱱᱟᱜᱼᱟ, ᱚᱱᱟ ᱵᱷᱤᱛᱤᱨ ᱨᱮᱱᱟᱜ ᱥᱮᱞᱯᱷ ᱤᱱᱜᱨᱤᱰᱤᱭᱮᱱᱴ, ᱠᱮᱢᱤᱠᱟᱞ ᱠᱚᱱᱥᱴᱤᱴᱤᱭᱩᱥᱚᱱ, ᱢᱤᱫᱴᱤᱡ ᱫᱟᱨᱮ ᱨᱮᱱᱟᱜ ᱪᱮᱫ ᱪᱮᱫ ᱢᱮᱱᱟᱜ ᱛᱟᱭ᱾ ᱟᱪᱪᱷᱟ, ᱴᱤᱱᱳᱥᱯᱳᱨᱟ ᱠᱚᱨᱰᱤᱯᱷᱳᱞᱤᱭᱟ ᱡᱟᱦᱟᱸ ᱠᱚ ᱢᱮᱛᱟᱜ ᱠᱟᱱᱟ ᱜᱤᱞᱳᱭ, ᱚᱱᱟ ᱨᱮᱱᱟᱜ ᱠᱮᱢᱤᱠᱟᱞ ᱠᱚᱱᱥᱴᱤᱴᱤᱭᱩᱥᱚᱱ ᱪᱮᱫ ᱠᱟᱱᱟ, ᱟᱨ ᱢᱤᱫᱴᱤᱡ ᱜᱨᱟᱯᱷ ᱢᱮᱱᱟᱜᱼᱟ, ᱛᱨᱤᱫᱳᱥᱤᱠ ᱜᱨᱟᱯᱷ, ᱦᱮᱸ ᱪᱮ? ᱵᱩᱡᱷᱟᱹᱣ ᱠᱮᱜᱼᱟ ᱵᱤᱱ? ᱵᱟᱛ, ᱯᱤᱛ, ᱠᱟᱯ᱾ ᱢᱟᱱᱮ ᱚᱠᱟ ᱞᱮᱠᱟ ᱱᱚᱣᱟ ᱠᱚ ᱦᱚᱸ, ᱢᱟᱱᱮ ᱵᱟᱝᱠᱷᱟᱱ ᱟᱹᱵᱤᱱ ᱵᱷᱟᱹᱵᱤ ᱵᱤᱱ ᱯᱟᱸᱪ ᱢᱚᱦᱟ ᱵᱷᱩᱛ, ᱯᱟᱸᱪ ᱛᱚᱛᱛᱚ ᱡᱟᱦᱟᱸ ᱠᱚ ᱢᱮᱛᱟᱜ ᱠᱚ, ᱯᱷᱟᱭᱤᱵᱷ ᱮᱞᱤᱢᱮᱱᱴᱥ᱾ ᱢᱟᱱᱮ ᱚᱸᱰᱮ ᱢᱟᱱᱮ ᱟᱠᱟᱥ ᱢᱮᱱᱟᱭᱟ, ᱥᱠᱟᱭ, ᱦᱮᱸ ᱪᱮ? ᱯᱨᱤᱛᱷᱤᱵᱤ ᱢᱟᱱᱮ ᱟᱨᱛᱷ, ᱣᱟᱴᱟᱨ ᱢᱟᱱᱮ ᱫᱟᱜ, ᱦᱮᱸ ᱪᱮ? ᱛᱟᱯᱚᱨᱮ ᱯᱷᱟᱭᱟᱨ ᱢᱟᱱᱮ ᱥᱮᱸᱜᱮᱞ, ᱟᱨ ᱛᱟᱯᱚᱨᱮ ᱦᱩᱭᱱᱟ ᱮᱭᱟᱨ, ᱵᱟᱭᱩ, ᱢᱟᱱᱮ ᱦᱚᱭᱚᱝ᱾ ᱦᱳᱭ, ᱦᱳᱭ᱾ ᱱᱩᱠᱩ ᱨᱮᱱᱟᱜ ᱠᱚᱢᱵᱤᱱᱮᱥᱚᱱ ᱛᱮ ᱟᱵᱚᱣᱟᱜ ᱛᱮᱭᱟᱨ ᱟᱠᱟᱱᱟ ᱵᱟᱛ, ᱯᱤᱛ, ᱠᱟᱯ᱾ ᱟᱪᱪᱷᱟ, ᱱᱩᱠᱩ ᱵᱟᱨᱭᱟ, ᱯᱮᱭᱟ, ᱢᱟᱱᱮ ᱱᱩᱠᱩ ᱯᱮᱭᱟ, ᱵᱟᱛ, ᱯᱤᱛ, ᱠᱟᱯ, ᱱᱩᱠᱩ ᱯᱮᱭᱟ ᱦᱤᱭᱩᱢᱟᱨᱥ᱾ ᱱᱩᱠᱩ ᱫᱚᱠᱚ ᱮᱱᱟᱨᱡᱤ ᱠᱟᱱᱟ᱾ ᱱᱩᱠᱩ ᱫᱚ ᱯᱷᱟᱞᱛᱩ ᱪᱤᱡᱽ ᱫᱚᱠᱚ ᱵᱟᱝ ᱠᱟᱱᱟ᱾ ᱱᱩᱠᱩ ᱛᱮ ᱟᱵᱚᱣᱟᱜ ᱦᱚᱲᱢᱚ ᱛᱟᱵᱚ ᱪᱟᱹᱞᱩᱜ ᱠᱟᱱᱟ᱾ ᱮᱱᱟᱨᱡᱤ ᱠᱟᱱᱟ ᱠᱚ, ᱠᱤᱱᱛᱩ ᱛᱨᱤᱫᱳᱥ ᱛᱤᱱ ᱡᱚᱦᱚᱜ ᱵᱚ ᱢᱮᱛᱟ ᱠᱚᱣᱟ, ᱛᱤᱱ ᱡᱚᱦᱚᱜ ᱟᱠᱚ ᱞᱤᱢᱤᱴ ᱠᱷᱚᱱ ᱠᱚ ᱵᱟᱹᱲᱛᱤᱜᱼᱟ᱾ ᱡᱟᱦᱟᱱᱟᱜ ᱡᱤᱱᱤᱥ ᱜᱮ, ᱟᱹᱵᱤᱱ ᱫᱟᱠᱟ ᱡᱚᱢ ᱛᱮᱵᱤᱱ ᱡᱤᱣᱤᱫᱚᱜ ᱠᱟᱱᱟ, ᱱᱤᱱᱟᱹᱜ ᱡᱚᱝ ᱫᱟᱠᱟ ᱡᱚᱢ ᱫᱚᱨᱠᱟᱨ ᱟᱹᱵᱤᱱᱟᱜ ᱵᱚᱰᱤ᱾ ᱟᱹᱵᱤᱱ ᱡᱩᱫᱤ ᱢᱟᱱᱮ ᱢᱤᱫ ᱰᱮᱠᱪᱤ ᱫᱟᱠᱟ ᱵᱚ ᱛᱚᱵᱮᱫ ᱟᱹᱵᱤᱱᱟ, ᱮᱱᱠᱷᱟᱱ ᱵᱤᱱ ᱜᱩᱡᱩᱜᱼᱟ᱾ ᱦᱮᱸ ᱪᱮ? ᱱᱤᱱᱟᱹᱜ ᱫᱟᱠᱟ ᱫᱚ ᱟᱹᱵᱤᱱ ᱵᱟᱠᱷᱨᱟ ᱫᱚ ᱮᱱᱟᱨᱡᱤ ᱠᱟᱱᱟ, ᱟᱹᱵᱤᱱ ᱵᱟᱠᱷᱨᱟ ᱫᱚ ᱦᱤᱭᱩᱢᱚᱨ ᱠᱟᱱᱟ, ᱟᱹᱵᱤᱱ ᱵᱟᱠᱷᱨᱟ ᱫᱚ ᱮᱥᱮᱱᱥᱤᱭᱟᱞ ᱪᱤᱡᱽ ᱠᱟᱱᱟ᱾ ᱟᱹᱵᱤᱱ ᱡᱩᱫᱤ ᱡᱚᱵᱚᱨᱡᱚᱥᱛᱤ ᱢᱚᱪᱟ ᱯᱷᱟᱲᱟᱣ ᱠᱟᱛᱮ ᱫᱟᱠᱟ ᱵᱚ ᱠᱷᱟᱣᱟᱣ ᱟᱹᱵᱤᱱᱟ, ᱮᱱᱠᱷᱟᱱ ᱟᱹᱵᱤᱱ ᱵᱟᱠᱷᱨᱟ ᱫᱚ ᱚᱱᱟ ᱫᱚ ᱫᱚᱥ ᱠᱟᱱᱟ, ᱦᱮᱸ ᱪᱮ? ᱡᱚᱛᱚ ᱡᱤᱱᱤᱥ ᱨᱮᱜᱮ, ᱢᱟᱱᱮ ᱦᱟᱺᱰᱤ ᱯᱟᱹᱨᱣᱟᱹ ᱠᱷᱚᱱ ᱮᱦᱚᱵ ᱠᱟᱛᱮ ᱡᱚᱛᱚᱣᱟᱜ ᱨᱮᱜᱮ ᱚᱱᱠᱟ ᱢᱤᱫᱴᱤᱡ ᱞᱤᱢᱤᱴ ᱢᱮᱱᱟᱜᱼᱟ᱾ ᱞᱤᱢᱤᱴ ᱡᱩᱫᱤ ᱮᱠᱥᱤᱰ ᱞᱮᱠᱷᱟᱱ ᱚᱱᱛᱮ ᱫᱚ ᱫᱚᱥ᱾ ᱛᱚ ᱱᱚᱣᱟ ᱡᱟᱦᱟᱸ ᱠᱚ ᱢᱮᱛᱟᱜᱼᱟ ᱠᱚᱨᱳᱱᱟ ᱵᱷᱟᱭᱨᱟᱥ, ᱠᱚᱨᱳᱱᱟ ᱵᱷᱟᱭᱨᱟᱥ ᱫᱚ ᱠᱷᱟᱥ ᱠᱚᱨᱮ ᱠᱚᱯᱷ ᱟᱨ ᱯᱤᱛ᱾ ᱱᱚᱣᱟ ᱞᱤᱢᱤᱴ ᱛᱮ ᱟᱹᱰᱤ ᱦᱟᱭ ᱞᱮᱫᱟᱭ᱾ ᱦᱟᱭᱚᱜᱼᱟ, ᱠᱚᱯᱷ ᱨᱮᱱᱟᱜ ᱠᱷᱟᱥ ᱠᱚᱨᱮ ᱦᱟᱭᱚᱜᱼᱟ᱾ ᱛᱚ ᱱᱚᱣᱟ ᱵᱟᱠᱷᱨᱟ ᱜᱤᱞᱳᱭ ᱪᱮᱫ ᱪᱮᱠᱟ ᱵᱮᱥᱤ ᱢᱟᱱᱮ ᱮᱥᱮᱱᱥᱤᱭᱟᱞᱚᱜ ᱠᱟᱱᱟ? ᱜᱤᱞᱳᱭ ᱨᱮᱱᱟᱜ ᱱᱚᱣᱟ ᱜᱩᱱ ᱢᱮᱱᱟᱜᱼᱟ, ᱢᱟᱱᱮ ᱯᱤᱛ, ᱠᱟᱯ, ᱯᱤᱛ ᱠᱚᱢ ᱥᱮ ᱠᱚᱢ ᱴᱨᱤᱯᱚᱞ ᱮᱠᱥᱚᱱ ᱛᱮ ᱠᱚᱢᱟᱭ ᱯᱤᱛ, ᱟᱨ ᱠᱟᱯ ᱰᱚᱵᱚᱞ ᱮᱠᱥᱚᱱ ᱛᱮ ᱠᱚᱢᱟᱭ᱾ ᱟᱨ ᱱᱚᱣᱟ ᱨᱮ ᱵᱟᱛ, ᱵᱟᱭᱩ ᱦᱚᱸ ᱵᱟᱭ ᱵᱟᱲᱦᱟᱜᱼᱟ᱾ ᱢᱟᱱᱮ ᱵᱟᱭᱩ ᱥᱤᱝᱜᱮᱞ ᱮᱠᱥᱚᱱ ᱛᱮ ᱠᱚᱢᱟᱭ, ᱯᱤᱛ ᱴᱨᱤᱯᱚᱞ ᱮᱠᱥᱚᱱ ᱛᱮ ᱠᱚᱢᱟᱭ, ᱠᱟᱯ ᱰᱚᱵᱚᱞ ᱮᱠᱥᱚᱱ ᱛᱮ ᱠᱚᱢᱟᱭ᱾ ᱢᱟᱱᱮ ᱠᱟᱯ ᱦᱚᱸᱭ ᱠᱚᱢ ᱠᱮᱜᱼᱟ, ᱯᱤᱛ ᱦᱚᱸᱭ ᱠᱚᱢ ᱠᱮᱜᱼᱟ, ᱟᱨ ᱯᱨᱚᱛᱮᱠ ᱱᱚᱝᱠᱟ ᱢᱮᱱᱟᱜᱼᱟ ᱟᱞᱮ ᱟᱭᱩᱨᱵᱮᱫ ᱨᱮ, ᱡᱟᱦᱟᱸ ᱛᱤᱱᱟᱹᱜ ᱜᱮ ᱦᱮᱣᱮᱨᱟᱜ ᱡᱤᱱᱤᱥ, ᱦᱮᱣᱮᱨᱟᱜ ᱡᱤᱱᱤᱥ ᱛᱮᱫᱚ ᱯᱤᱛ ᱮ ᱠᱚᱢᱟ᱾ ᱚᱱᱟ ᱪᱤᱠᱟ ᱩᱲᱤᱭᱟ ᱛᱮ ᱫᱤᱠᱩ ᱵᱷᱟᱥᱟ ᱛᱮᱠᱚ ᱢᱮᱱᱟ ᱯᱤᱛᱟ ᱠᱚ ᱢᱮᱱᱟ᱾ ᱯᱤᱛᱟ ᱢᱟᱱᱮ ᱫᱚ ᱡᱮ ᱯᱤᱛᱚ ᱠᱚ, ᱡᱟᱦᱟᱸᱭ ᱯᱤᱛ ᱮ ᱢᱟᱨᱟᱣᱟ ᱩᱱᱤ ᱫᱚ ᱯᱤᱛᱟ᱾ ᱦᱳᱭ, ᱦᱳᱭ᱾ ᱡᱟᱦᱟᱸᱭᱟᱜ ᱯᱨᱟᱬ ᱢᱮᱱᱟᱜᱼᱟ ᱩᱱᱤ ᱫᱚ ᱯᱨᱟᱬᱤ᱾ ᱯᱨᱟᱬ ᱢᱮᱱᱟᱜᱼᱟ ᱢᱮᱱᱛᱮ ᱯᱨᱟᱬᱤ ᱵᱚ ᱢᱮᱛᱟᱭ ᱠᱟᱱᱟ᱾ ᱦᱳᱭ, ᱦᱳᱭ᱾ ᱯᱤᱛ ᱮ ᱜᱚᱡᱟ ᱢᱮᱱᱛᱮ ᱯᱤᱛᱟ ᱵᱚ ᱢᱮᱛᱟᱜ ᱠᱟᱱᱟ᱾ ᱯᱤᱛᱟ ᱡᱤᱱᱤᱥ ᱛᱮᱫᱚ ᱯᱤᱛ ᱜᱚᱡᱚᱜᱼᱟ, ᱦᱮᱸ ᱥᱮ? ᱦᱳᱭ᱾ ᱛᱚ ᱢᱮᱠᱥᱤᱢᱟᱢ ᱯᱤᱛᱟ ᱡᱤᱱᱤᱥ ᱡᱟᱦᱟᱸ ᱛᱤᱱᱟᱹᱜ ᱢᱮᱱᱟᱜᱼᱟ ᱚᱱᱟ ᱛᱮᱫᱚ ᱟᱵᱚᱣᱟᱜ ᱵᱟᱛ ᱛᱟᱵᱚ ᱵᱟᱲᱦᱟᱜᱼᱟ, ᱠᱤᱱᱛᱩ ᱜᱤᱞᱳᱭ ᱜᱮ ᱢᱤᱫᱴᱤᱡ ᱚᱱᱠᱟᱱ ᱡᱤᱱᱤᱥ ᱠᱟᱱᱟ ᱡᱟᱦᱟᱸ ᱪᱮ ᱵᱟᱛ ᱦᱚᱸ ᱵᱟᱭ ᱵᱟᱲᱦᱟᱣ ᱦᱚᱪᱚᱣᱟᱜᱼᱟ, ᱠᱚᱢᱚᱜᱼᱟ ᱥᱤᱝᱜᱮᱞ ᱮᱠᱥᱚᱱ ᱛᱮ, ᱟᱨ ᱯᱤᱛ ᱴᱨᱤᱯᱚᱞ ᱮᱠᱥᱚᱱ ᱛᱮ ᱠᱚᱢᱚᱜᱼᱟ, ᱠᱟᱯ ᱴᱨᱤᱯᱚᱞ ᱮᱠᱥᱚᱱ ᱛᱮ ᱤᱭᱟᱹᱜᱼᱟ᱾ ᱚᱱᱟ ᱪᱤᱠᱟ ᱱᱚᱣᱟ ᱫᱚ ᱥᱚᱝᱥᱠᱨᱤᱛ ᱛᱮ ᱟᱹᱰᱤ ᱰᱷᱮᱨ ᱠᱚ ᱢᱮᱛᱟᱜ ᱠᱟᱱᱟ, ᱚᱢᱨᱤᱛᱟ ᱦᱚᱸᱠᱚ ᱢᱮᱛᱟᱜ ᱠᱟᱱᱟ ᱱᱚᱣᱟ ᱜᱮ᱾ ᱚᱢᱨᱤᱛ ᱢᱟᱱᱮ ᱚᱢᱨᱤᱛ, ᱢᱨᱤᱛ ᱜᱮ ᱵᱟᱹᱱᱩᱜ ᱟᱱᱟᱝ, ᱢᱟᱱᱮ ᱜᱩᱡᱩᱜ ᱜᱮ ᱵᱟᱹᱱᱩᱜ ᱟᱱᱟᱝ᱾ ᱦᱮᱸ, ᱦᱮᱸ᱾ ᱚᱱᱟ ᱪᱤᱠᱟ ᱟᱫᱚ ᱜᱚᱢᱠᱮ, ᱟᱹᱰᱤ ᱱᱟᱯᱟᱭ, ᱟᱹᱰᱤ ᱥᱟᱨᱦᱟᱣ᱾ ᱟᱵᱚᱣᱟᱜ ᱱᱟᱦᱟᱜ ᱠᱚᱢ ᱚᱠᱛᱚ ᱨᱮ ᱢᱮᱱᱫᱚ ᱩᱱᱟᱹᱜ ᱢᱟᱨᱟᱝ ᱫᱟᱢᱟᱱ, ᱢᱮᱱᱫᱚ ᱢᱤᱫᱴᱟᱝ ᱞᱟᱹᱠᱛᱤᱭᱟᱱᱟᱜ ᱟᱫᱮᱥ ᱫᱤᱥᱟᱹ ᱟᱵᱚ ᱥᱟᱱᱟᱢ ᱠᱚᱵᱤᱱ ᱪᱟᱞ ᱟᱵᱚᱱ ᱠᱟᱱᱟ᱾ ᱚᱱᱟ ᱞᱟᱹᱜᱤᱫ ᱟᱵᱚ ᱥᱮᱱ ᱠᱷᱚᱱ ᱟᱹᱵᱤᱱ ᱢᱟ ᱥᱟᱨᱦᱟᱣ ᱢᱟ ᱮᱢ ᱛᱮᱜᱮ ᱦᱩᱭᱩᱜᱼᱟ, ᱥᱟᱨᱦᱟᱣ ᱵᱮᱜᱚᱨ ᱟᱹᱞᱤᱧ ᱵᱟᱹᱞᱤᱧ ᱛᱟᱦᱮᱸ ᱫᱟᱲᱮᱭᱟᱜᱼᱟ ᱢᱮᱱ ᱞᱮᱠᱟᱱ ᱠᱟᱛᱷᱟ, ᱦᱮᱸ ᱪᱮ? ᱢᱟᱱᱮ ᱡᱟᱦᱟᱸ ᱢᱳᱢᱮᱱᱴ ᱟᱨ ᱡᱟᱦᱟᱸ ᱞᱮᱠᱟ ᱟᱹᱵᱤᱱ ᱫᱤᱥᱟᱹ ᱵᱤᱱ ᱮᱢᱚᱜ ᱠᱟᱱᱟ, ᱦᱮᱸ ᱪᱮ? ᱟᱫᱚ ᱱᱚᱣᱟ ᱛᱟᱞᱟ ᱠᱷᱚᱱ ᱟᱹᱵᱤᱱ ᱜᱮᱞᱤᱧ ᱥᱟᱨᱦᱟᱣ ᱵᱤᱱᱟ᱾ ᱪᱮᱫ ᱪᱮᱠᱟ? ᱟᱹᱵᱤᱱ ᱱᱚᱣᱟ ᱠᱟᱛᱷᱟ ᱵᱤᱱ ᱩᱪᱷᱱᱟᱹᱣ ᱟᱠᱟᱫ ᱛᱮᱦᱮᱧ, ᱦᱮᱸ, ᱟᱫᱚ ᱚᱱᱟ ᱤᱫᱤ ᱛᱮ ᱟᱹᱞᱤᱧ ᱨᱚᱲ ᱯᱟᱲᱟᱣ ᱟᱹᱞᱤᱧ ᱠᱟᱱᱟ, ᱵᱟᱝᱠᱷᱟᱱ ᱟᱹᱰᱤ ᱢᱮᱱ ᱞᱤᱧ ᱜᱟᱹᱲᱤᱭᱟ ᱜᱮᱭᱟ᱾ ᱵᱟᱝ, ᱧᱮᱞ ᱵᱤᱱ ᱜᱚᱢᱠᱮ, ᱟᱫᱚ ᱱᱚᱣᱟ ᱤᱫᱤ ᱠᱟᱛᱮ ᱟᱨ ᱠᱟᱹᱡ ᱢᱮᱱᱫᱚ ᱟᱵᱚᱣᱟᱜ ᱠᱷᱟᱴᱚ ᱚᱠᱛᱚ ᱛᱟᱞᱟᱨᱮ ᱢᱩᱪᱟᱹᱫ ᱚᱠᱛᱚ ᱠᱟᱹᱡ ᱱᱟᱥᱮᱱᱟᱜ ᱟᱹᱵᱤᱱ ᱴᱷᱮᱱ ᱟᱨ ᱢᱤᱫᱴᱟᱝ ᱠᱩᱠᱞᱤ ᱞᱤᱧ ᱫᱚᱦᱚ ᱛᱟᱨᱟ ᱠᱟᱜ ᱠᱟᱱᱟ᱾ ᱱᱚᱣᱟ ᱟᱹᱵᱤᱱ ᱫᱤᱥᱚᱢ ᱦᱚᱲ ᱠᱚ ᱱᱚᱣᱟ ᱞᱟᱹᱭ ᱛᱟᱨᱟ ᱧᱚᱜ ᱟᱠᱚ ᱵᱤᱱ ᱡᱮ ᱱᱚᱣᱟ ᱟᱠᱚ ᱱᱚᱜᱼᱚᱭ ᱱᱟᱦᱟᱜ ᱠᱳᱨᱳᱱᱟ ᱵᱷᱟᱭᱨᱟᱥ ᱢᱟ ᱟᱹᱰᱤ ᱜᱮ, ᱟᱹᱰᱤ ᱢᱤᱫᱴᱟᱝ ᱦᱩᱞᱟᱹ ᱪᱟᱢᱠᱟ ᱟᱠᱟᱱ ᱜᱮᱭᱟ ᱱᱤᱛᱚᱜ ᱢᱟ᱾ ᱱᱚᱣᱟ ᱤᱫᱤ ᱠᱟᱛᱮ ᱫᱤᱥᱟᱹᱦᱤᱱ ᱞᱮᱠᱟ ᱢᱮᱱᱟᱜ ᱵᱚᱱᱟ᱾ ᱛᱚ ᱱᱚᱣᱟ ᱠᱚ ᱪᱮᱫ ᱞᱮᱠᱟᱛᱮ ᱴᱮᱠᱟᱣ ᱫᱟᱨᱟᱢᱚᱜᱼᱟ, ᱚᱱᱟ ᱤᱫᱤ ᱠᱟᱛᱮ ᱢᱟ ᱱᱟᱯᱟᱭ ᱱᱟᱯᱟᱭ ᱨᱟᱱ ᱢᱩᱨᱜᱟᱹᱱ ᱠᱚ ᱵᱤᱱ ᱞᱟᱹᱭ ᱠᱮᱜᱼᱟ, ᱵᱟᱠᱷᱟᱱ ᱱᱤᱭᱟᱨᱮᱥᱴ ᱟᱭᱩᱨᱵᱮᱫᱤᱠ ᱰᱚᱠᱴᱚᱨ ᱠᱚᱠᱚ ᱵᱷᱤᱡᱤᱴ ᱠᱚᱣᱟ, ᱟᱠᱚᱣᱟᱜ ᱵᱚᱰᱤ ᱚᱠᱟ ᱞᱮᱠᱟ ᱠᱚᱱᱰᱤᱥᱚᱱ ᱢᱮᱱᱟᱜᱼᱟ, ᱵᱷᱟᱭᱨᱟᱥ ᱵᱮᱠᱴᱮᱨᱤᱭᱟ ᱡᱟᱦᱟᱸ ᱜᱮ ᱢᱮᱱᱟᱜᱼᱟ, ᱱᱚᱣᱟ ᱫᱚ ᱧᱮᱞ ᱵᱤᱱ, ᱢᱤᱫᱴᱤᱡ ᱨᱚᱝ ᱠᱚ ᱢᱮᱱ ᱟᱠᱟᱫ, ᱡᱚᱛᱚ ᱡᱟᱭᱜᱟ ᱨᱮ ᱱᱤᱛᱚᱜ ᱥᱤᱠᱠᱷᱤᱛ ᱥᱚᱢᱟᱡᱽ ᱪᱮᱫ ᱮ ᱢᱮᱱᱮᱜᱼᱟ, ᱢᱟᱱᱮ ᱟᱵᱚ ᱨᱟᱥᱴᱩ ᱮᱞᱳᱯᱮᱛᱷᱤᱠ, ᱟᱹᱞᱤᱧ ᱫᱚ ᱮᱞᱳᱯᱮᱛᱷᱤᱠ ᱪᱮᱫ ᱠᱳᱱᱳᱥᱤ ᱯᱟᱛᱷᱤᱠ ᱜᱮ ᱵᱟᱹᱞᱤᱧ ᱟᱹᱲᱤᱥᱟᱜᱼᱟ᱾ ᱦᱳᱢᱤᱭᱳᱯᱮᱛᱷᱤᱠ ᱦᱚᱸ ᱵᱟᱹᱞᱤᱧ ᱟᱹᱲᱤᱥᱟᱜᱼᱟ, ᱮᱞᱳᱯᱮᱛᱷᱤᱠ ᱦᱚᱸ ᱵᱟᱹᱞᱤᱧ ᱟᱹᱲᱤᱥᱟᱜᱼᱟ, ᱟᱭᱩᱨᱵᱮᱫᱤᱠ ᱢᱟᱞᱤᱧ ᱠᱩᱥᱤᱭᱟᱜ ᱠᱟᱱ ᱜᱮᱭᱟ, ᱤᱭᱩᱱᱟᱱᱤ ᱦᱚᱸ ᱵᱟᱹᱞᱤᱧ ᱟᱹᱲᱤᱥᱟᱜᱼᱟ᱾ ᱠᱤᱱᱛᱩ ᱠᱤᱪᱷᱩ ᱟᱯᱷᱣᱟ ᱱᱚᱝᱠᱟ ᱠᱚ ᱵᱟᱲᱟᱭ ᱟᱠᱟᱫᱼᱟ ᱡᱮ ᱟᱭᱩᱨᱵᱮᱫᱤᱠ ᱫᱚ ᱢᱟᱱᱮ ᱥᱞᱳ ᱜᱮᱭᱟ ᱟᱨ ᱢᱟᱱᱮ ᱱᱚᱣᱟ ᱨᱮᱱᱟᱜ ᱤᱯᱷᱮᱠᱴ ᱛᱮᱫ ᱟᱹᱰᱤ ᱞᱮᱥ ᱤᱯᱷᱮᱠᱴ ᱢᱮᱱᱟᱜᱼᱟ, ᱦᱮᱸ ᱪᱮ? ᱚᱱᱠᱟ ᱛᱟᱠᱚ ᱩᱭᱦᱟᱹᱨ ᱢᱮᱱᱟᱜᱼᱟ᱾ ᱠᱤᱱᱛᱩ ᱟᱹᱞᱤᱧ ᱞᱤᱧ ᱵᱟᱲᱟᱭᱟ ᱱᱩᱭ ᱫᱚ mother of every medicine system ᱠᱟᱱᱟ, ᱦᱮᱸ ᱪᱮ? ᱦᱮᱸ, ᱦᱮᱸ᱾ ᱡᱚᱛᱚ ᱢᱮᱰᱤᱥᱤᱱ ᱜᱮ ᱟᱭᱩᱨᱵᱮᱫ ᱠᱷᱚᱱ ᱜᱮ ᱚᱱᱟ ᱮᱠᱥᱴᱨᱟᱠᱥᱚᱱ ᱫᱚ ᱛᱮᱭᱟᱨ ᱟᱠᱟᱱᱟ᱾ ᱚᱱᱟ ᱤᱱᱜᱨᱤᱰᱤᱭᱮᱱᱴ, ᱵᱮᱥᱤᱠ ᱤᱱᱜᱨᱤᱰᱤᱭᱮᱱᱴ ᱡᱟᱦᱟᱸ ᱠᱚ ᱢᱮᱛᱟᱜᱼᱟ ᱮᱠᱥᱴᱨᱟᱠᱥᱚᱱ, ᱮᱠᱥᱴᱨᱟᱠᱴ ᱫᱚ ᱟᱭᱩᱨᱵᱮᱫ ᱠᱷᱚᱱ ᱜᱮ ᱡᱚᱛᱚ ᱢᱮᱰᱤᱥᱤᱱ, ᱮᱞᱳᱯᱟᱛᱷᱤᱠ, ᱤᱭᱩᱱᱟᱱᱤ, ᱪᱮ ᱦᱳᱢᱤᱭᱳᱯᱟᱛᱷᱤᱠ ᱟᱨ ᱟᱭᱩᱨᱵᱮᱫᱤᱠ ᱤᱴᱥᱮᱞᱯ ᱢᱟ ᱢᱮᱱᱟᱜ ᱜᱮᱭᱟ᱾ ᱡᱚᱛᱚ ᱟᱭᱩᱨᱵᱮᱫ ᱠᱷᱚᱱ ᱜᱮ ᱡᱟᱱᱟᱢ ᱟᱠᱟᱱᱟ ᱡᱚᱛᱚ ᱨᱟᱱ᱾ ᱟᱫᱚ ᱜᱚᱢᱠᱮ, ᱱᱚᱣᱟ ᱟᱹᱵᱤᱱ ᱛᱟᱞᱟᱨᱮ ᱱᱟᱦᱟᱜ ᱞᱤᱧ ᱠᱩᱞᱤ ᱞᱤᱧ ᱫᱚᱦᱚ ᱛᱟᱨᱟ ᱧᱚᱜ ᱠᱟᱜ ᱠᱟᱱᱟ, ᱠᱩᱠᱞᱤ, ᱡᱮ ᱜᱟᱯᱟ ᱢᱮᱭᱟᱝᱟᱜ ᱫᱤᱱᱟᱹᱢ ᱡᱤᱣᱤ ᱨᱮ ᱚᱠᱟ ᱞᱮᱠᱟᱱ ᱥᱟᱪᱟᱨᱦᱮ, ᱢᱮᱱᱫᱚ ᱮᱱᱵᱷᱟᱨᱚᱱᱢᱮᱱᱴ ᱨᱮᱠᱚ ᱛᱟᱦᱮᱸ ᱞᱮᱱᱠᱷᱟᱱ, ᱟᱪᱪᱷᱟ, ᱦᱚᱸ, ᱟᱪᱪᱷᱟ, ᱢᱮᱱᱫᱚ ᱡᱚᱢ ᱧᱩ ᱠᱟᱛᱷᱟ ᱠᱚᱞᱤᱧ ᱞᱟᱹᱭ ᱛᱚᱨᱟ ᱠᱟᱜᱼᱟ, ᱤᱱᱟᱹ ᱠᱷᱟᱱ ᱫᱚ ᱢᱟᱱᱮ ᱩᱱᱤ ᱡᱟᱦᱟᱸᱭ ᱵᱷᱟᱭᱨᱟᱥ ᱮ ᱟᱹᱪᱩᱨ ᱵᱟᱲᱟᱭ ᱠᱟᱱᱟ, ᱫᱟᱬᱟ ᱵᱟᱲᱟᱭ ᱠᱟᱱᱟᱭ, ᱦᱚᱲᱢᱚ ᱨᱮ ᱵᱟᱭ ᱵᱚᱞᱚ ᱫᱟᱲᱮᱭᱟᱜᱼᱟ᱾ ᱢᱮᱱᱫᱚ ᱚᱠᱟ ᱯᱚᱨᱤᱵᱮᱥ ᱛᱟᱞᱟ ᱨᱮᱠᱚ ᱛᱟᱦᱮᱱᱟ? ᱯᱚᱨᱤᱵᱮᱥ ᱫᱚ ᱟᱹᱞᱤᱧᱟᱜ ᱢᱮᱱ ᱫᱚ, ᱦᱮᱸ ᱪᱮ, ᱢᱟᱱᱮ ᱧᱮᱞ ᱵᱤᱱ, ᱱᱤᱛᱚᱜ ᱢᱟ ᱱᱚᱣᱟ ᱯᱷᱮᱞᱟᱜ ᱠᱟᱱᱟ ᱜᱚᱴᱟ᱾ ᱦᱮᱸ᱾ ᱡᱟᱦᱟᱸ ᱞᱮᱠᱟ ᱵᱚ ᱢᱮᱱᱟ, ᱟᱵᱚ ᱡᱚᱴᱮᱫ ᱡᱚᱯᱚᱴᱮᱫ ᱩᱱᱟᱹᱜ ᱟᱞᱚ ᱵᱚ ᱛᱟᱦᱮᱱ ᱢᱟ, ᱦᱮᱸ ᱪᱮ? ᱟᱪᱪᱷᱟ, ᱡᱟᱦᱟᱸ ᱚᱠᱟ ᱠᱚᱨᱮ ᱯᱷᱮᱞᱟᱣ ᱠᱟᱱᱟ, ᱡᱩᱫᱤ ᱢᱮᱱᱟᱜᱼᱟ, ᱩᱱᱠᱩ ᱠᱚ ᱥᱟᱞᱟᱜ ᱡᱚᱴᱮᱫ ᱡᱚᱯᱚᱴᱮᱫ ᱵᱟᱝᱟ, ᱡᱷᱟᱹᱞ ᱠᱷᱚᱱ ᱜᱮᱵᱚ ᱡᱚᱯᱚᱨᱟ᱾ ᱯᱷᱚᱨᱮᱱ ᱞᱮᱠᱟ ᱟᱞᱚ ᱵᱚ ᱤᱭᱟᱹᱜ ᱢᱟ᱾ ᱯᱷᱚᱨᱮᱱ ᱠᱟᱱᱴᱨᱤ ᱠᱚᱨᱮ ᱞᱮᱠᱟ, ᱢᱟᱱᱮ, ᱦᱟᱛ ᱵᱚ ᱢᱤᱞᱟᱹᱣ ᱜᱚᱫᱟ᱾ ᱟᱨ ᱚᱸᱰᱮ ᱮᱠᱪᱩᱭᱮᱞᱤ ᱱᱚᱣᱟ ᱠᱟᱛᱷᱟ ᱜᱚᱢᱠᱮ, ᱫᱤᱥᱚᱢ, ᱢᱟᱱᱮ, ᱵᱟᱦᱨᱮ ᱫᱤᱥᱚᱢ ᱜᱚᱢᱠᱮ, ᱨᱮᱫᱚ ᱪᱮᱫ? ᱱᱟᱥᱮᱱᱟᱜ ᱛᱟᱞᱟ ᱨᱮᱞᱤᱧ ᱮᱥᱮᱫ ᱧᱚᱜ ᱮᱫ ᱵᱤᱱᱟ᱾ ᱟᱹᱵᱤᱱ ᱡᱟᱦᱟᱸ ᱵᱤᱱ ᱢᱮᱱ ᱠᱮᱜᱼᱟ ᱡᱚᱴᱮᱫ ᱡᱚᱯᱚᱴᱮᱫ, ᱟᱵᱚᱨᱮᱱ ᱡᱟᱦᱟᱸ ᱟᱹᱜᱤᱞ ᱦᱟᱯᱲᱟᱢ ᱫᱚ ᱥᱟᱹᱨᱤᱜᱮ ᱟᱹᱰᱤ ᱵᱩᱫᱽᱫᱷᱤᱢᱟᱱ ᱞᱮᱠᱟ ᱦᱚᱸᱞᱤᱧ ᱢᱮᱛᱟ ᱠᱚᱣᱟ᱾ ᱟᱵᱚ ᱯᱷᱚᱨᱮᱱ ᱠᱟᱱᱴᱨᱤ ᱫᱚ ᱧᱟᱯᱟᱢ ᱮᱱᱠᱷᱟᱱ ᱦᱮᱱᱰᱥᱮᱠ ᱛᱟᱠᱚ ᱢᱮᱱᱟᱜᱼᱟ, ᱦᱮᱸ ᱪᱮ? ᱦᱮᱸ, ᱟᱨ ᱪᱚᱯᱚᱜ ᱠᱚᱫᱚ ᱟᱵᱚ, ᱦᱮᱸ ᱪᱮ? ᱫᱩᱞᱟᱹᱲ ᱪᱚᱜ ᱛᱟᱵᱚ ᱠᱚ ᱢᱮᱱᱟᱜᱼᱟ, ᱦᱮᱸ ᱪᱮ? ᱟᱵᱚ ᱪᱚᱯᱚᱜ ᱢᱟᱱᱮ ᱱᱟᱜ ᱵᱟᱹᱲᱤᱡ ᱫᱚ ᱵᱟᱝ, ᱫᱩᱞᱟᱹᱲ ᱪᱚᱜ ᱛᱟᱵᱚ, ᱦᱮᱸ ᱪᱮ? ᱜᱟᱞᱟ ᱞᱟᱜᱟᱣ ᱡᱟᱦᱟᱸ ᱠᱚ, ᱦᱮᱸ ᱪᱮ? ᱵᱟᱝᱟ, ᱢᱚᱪᱟ ᱱᱚᱣᱟ ᱦᱚᱸᱠᱚ ᱪᱚᱯᱚᱜ ᱠᱟᱱ ᱜᱮᱭᱟ, ᱦᱮᱸ ᱪᱮ? ᱠᱤᱱᱛᱩ ᱟᱵᱚ ᱥᱟᱱᱛᱟᱲ, ᱟᱵᱚ ᱡᱟᱦᱟᱸ ᱟᱹᱫᱤᱵᱟᱹᱥᱤ ᱯᱩᱨᱩᱫᱷᱩᱞ ᱠᱚᱫᱚ ᱵᱤᱱᱟᱹ ᱦᱮᱱᱰᱥᱮᱠ ᱠᱚᱫᱚ ᱵᱟᱠᱚ ᱫᱚᱦᱚ ᱞᱟᱜᱼᱟ ᱥᱟᱶᱛᱟ ᱨᱮ, ᱠᱷᱟᱹᱞᱤ ᱧᱟᱯᱟᱢ ᱮᱱᱠᱷᱟᱱᱮᱢ ᱡᱚᱦᱟᱨ ᱟᱠᱚ ᱛᱟᱦᱮᱸᱱ᱾ ᱵᱟᱠᱚ ᱡᱚᱯᱚᱴᱮᱫ ᱛᱟᱦᱮᱸᱫ᱾ ᱦᱩᱭ ᱫᱟᱲᱮᱭᱟᱜᱼᱟ ᱯᱟᱪᱮ ᱩᱱᱤ ᱴᱷᱮᱱ ᱪᱮᱫ ᱟᱡᱟᱨ ᱵᱮᱢᱟᱨ ᱢᱮᱱᱟᱜ ᱪᱚᱝ, ᱩᱱᱠᱩ ᱡᱤᱵᱟᱱᱩ ᱠᱚ ᱟᱨ ᱢᱮᱱᱟᱜ ᱵᱟᱹᱱᱩᱜ, ᱦᱮᱸ ᱪᱮ? ᱢᱤᱫᱴᱤᱡ ᱱᱚᱣᱟ ᱫᱚ ᱟᱹᱰᱤ ᱰᱤᱥᱤᱯᱞᱤᱱ ᱥᱤᱥᱴᱮᱢ ᱠᱟᱱᱟ, ᱦᱮᱸ ᱪᱮ? ᱡᱚᱯᱚᱴᱮᱫ ᱢᱤᱫᱴᱤᱡ ᱥᱯᱚᱨᱥ ᱫᱚ ᱢᱤᱫᱴᱤᱡ ᱟᱹᱰᱤ ᱵᱟᱭ ᱴᱷᱤᱠ ᱜᱮᱭᱟ᱾ ᱟᱵᱚᱣᱟᱜ ᱫᱚ ᱢᱟᱱᱢᱟᱱᱛᱤ ᱦᱚᱸ ᱢᱮᱱᱟᱜᱼᱟ, ᱟᱡᱷᱱᱟᱨ ᱦᱚᱲ ᱠᱚ ᱢᱮᱱᱟᱜᱼᱟ᱾